ᱛᱟᱦᱚᱞᱮ ᱫᱚ ᱵᱤᱴᱤ ᱦᱟᱸᱜ ᱟᱯᱮ ᱦᱟᱸᱜ ᱪᱮᱫ ᱦᱟᱸᱜ ᱯᱮ ᱢᱮᱱᱮᱫ ᱛᱟᱵᱚᱱᱟ? ᱟᱨ ᱱᱩᱠᱩ ᱢᱮᱱ ᱫᱚ ᱚᱱᱮ ᱯᱚᱭᱥᱟ ᱵᱟᱭ ᱮᱢᱟ ᱟᱠᱟᱫ ᱞᱮᱭᱟ, ᱟᱞᱮ ᱫᱚ ᱫᱚᱞᱚᱱᱮᱛᱨᱤ᱾ ᱚᱱᱟ ᱱᱤᱭᱮ ᱛᱮᱜᱮ ᱠᱟᱹᱴᱤᱡ ᱞᱮ ᱤᱭᱟᱹ, ᱱᱚᱝᱠᱟ ᱮᱢᱱᱤ ᱛᱮᱢᱟ ᱵᱟᱭ ᱮᱢᱟ ᱵᱚᱱ ᱠᱟᱱᱟ, ᱢᱮᱱ ᱠᱟᱛᱷᱟ ᱛᱮᱢᱟ᱾ ᱮᱯᱞᱤᱠᱮᱥᱚᱱ ᱵᱚᱱ ᱚᱞᱟ᱾ ᱟᱪᱪᱷᱟ, ᱢᱟᱱᱮ ᱮᱯᱞᱤᱠᱮᱥᱚᱱ ᱫᱚ ᱚᱠᱟᱨᱮ ᱦᱟᱸᱜ ᱚᱞ ᱦᱩᱭᱩᱜᱼᱟ? ᱵᱞᱚᱠ? ᱵᱞᱚᱠ ᱟᱨ ᱦᱮᱸ᱾ ᱱᱚᱣᱟ ᱤᱭᱟᱹ ᱨᱮ ᱮᱢ ᱠᱷᱟᱱ ᱟᱨᱚ ᱵᱟᱝ ᱦᱩᱭᱩᱜ, ᱵᱟᱝ ᱤᱭᱟᱹᱜᱼᱟ ᱱᱤᱛᱚᱜ ᱫᱚ ᱱᱚᱣᱟ ᱵᱮᱝᱠ᱾ ᱦᱮᱸ᱾ ᱵᱞᱚᱠ ᱨᱮᱦᱚᱸ ᱟᱨ ᱦᱮᱸ᱾ ᱵᱮᱝᱠ ᱨᱮᱦᱚᱸ ᱟᱨ ᱛᱷᱟᱱᱟ ᱨᱮ᱾ ᱛᱷᱟᱱᱟ ᱨᱮ᱾ ᱟᱪᱪᱷᱟ᱾ ᱛᱟᱨ ᱢᱟᱱᱮ ᱩᱱᱠᱩ ᱦᱟᱸᱜ ᱤᱭᱟᱹ, ᱩᱱᱠᱩ ᱴᱷᱮᱱ ᱟᱵᱮᱫᱚᱱ ᱚᱞ ᱦᱩᱭᱩᱜᱼᱟ ᱡᱮ ᱟᱞᱮ ᱱᱚᱝᱠᱟ ᱚᱱᱠᱟ ᱱᱩᱭ ᱦᱟᱸᱜ ᱯᱚᱭᱥᱟ ᱵᱟᱭ ᱮᱢ ᱟᱠᱟᱫ ᱞᱮᱭᱟ᱾ ᱦᱮᱸ, ᱱᱩᱱᱟᱹᱜ ᱫᱤᱱ ᱫᱷᱚᱨᱮ᱾ ᱱᱩᱱᱟᱹᱜ ᱫᱤᱱ ᱫᱷᱚᱨᱮ, ᱟᱨ ᱱᱚᱣᱟ ᱠᱚᱨᱮᱱᱟᱜ ᱢᱟᱱᱮ ᱵᱤᱞ ᱦᱚᱸ ᱵᱟᱹᱲᱛᱤᱜ ᱠᱟᱱᱟ᱾ ᱵᱟᱹᱲᱛᱤᱜ ᱠᱟᱱᱟ, ᱟᱨ ᱰᱮᱴ ᱦᱚᱸ ᱫᱚᱢᱮ ᱮᱢ ᱤᱫᱤᱜ ᱠᱟᱱᱟᱭ᱾ ᱦᱮᱸ, ᱦᱮᱸ᱾ ᱚᱛᱚᱭᱮᱵ ᱟᱞᱮ ᱡᱟᱛᱮ ᱚᱱᱟ ᱞᱮ ᱧᱟᱢ ᱢᱟ, ᱚᱱᱟ ᱨᱮᱱᱟᱜ ᱵᱮᱵᱚᱥᱛᱷᱟ ᱞᱮ ᱠᱷᱚᱡᱚᱜ ᱠᱟᱱᱟ᱾ ᱦᱮᱸ᱾ ᱱᱤᱭᱟᱹ ᱠᱟᱛᱷᱟ ᱜᱮ᱾ ᱦᱮᱸ, ᱚᱱᱟ ᱠᱟᱛᱷᱟ ᱜᱮ᱾ ᱟᱪᱪᱷᱟ᱾ ᱛᱟᱦᱚᱞᱮ ᱫᱚ ᱚᱱᱟ ᱫᱚ ᱢᱤᱫᱴᱟᱝ ᱚᱱᱠᱟ ᱫᱚᱨᱠᱷᱟᱥᱛᱚ ᱞᱮᱠᱟ ᱚᱞ ᱦᱩᱭᱩᱜᱼᱟ᱾ ᱦᱮᱸ, ᱚᱞ ᱠᱟᱛᱮ ᱢᱟᱱᱮ ᱚᱱᱟ ᱫᱚ ᱦᱟᱸᱜ ᱫᱚᱨᱠᱷᱟᱥᱛᱚ ᱫᱚ ᱢᱤᱫᱴᱟᱝ ᱜᱮ ᱦᱩᱭᱩᱜᱼᱟ᱾ ᱟᱫᱚ ᱚᱱᱟ ᱠᱚᱯᱤ ᱜᱮ ᱡᱚᱛᱚ ᱦᱚᱲ ᱮᱢᱟ ᱟᱠᱚ ᱦᱩᱭᱩᱜᱼᱟ᱾ ᱦᱮᱸ, ᱢᱟᱱᱮ ᱵᱤᱰᱤᱳ ᱧᱩᱛᱩᱢ ᱛᱮ ᱚᱞ ᱦᱩᱭᱩᱜᱼᱟ᱾ ᱦᱮᱸ᱾ ᱦᱮᱸ, ᱵᱤᱰᱤᱳ ᱧᱩᱛᱩᱢ ᱛᱮ ᱚᱞ ᱠᱟᱛᱮ ᱡᱚᱛᱚ ᱦᱚᱲ ᱜᱮ ᱚᱱᱟ ᱢᱤᱫᱴᱟᱝ ᱢᱤᱫᱴᱟᱝ ᱮᱢᱟ ᱠᱚᱣᱟ᱾ ᱦᱮᱸ, ᱚᱱᱟᱜᱮ, ᱚᱱᱟ ᱠᱚᱯᱤ, ᱠᱚᱯᱤ ᱛᱮ ᱚᱱᱟ ᱫᱚᱠᱚ ᱢᱮᱛᱟᱜᱼᱟ᱾ ᱦᱮᱸ, ᱦᱮᱸ, ᱦᱮᱸ᱾ ᱟᱪᱪᱷᱟ᱾ ᱛᱟᱦᱚᱞᱮ ᱫᱚ ᱚᱱᱟ ᱫᱚᱨᱠᱷᱟᱥᱛᱚ ᱮᱱᱠᱷᱟᱱ ᱫᱚ ᱚᱞ ᱦᱩᱭᱩᱜᱼᱟ᱾ ᱚᱞ ᱠᱟᱛᱮ ᱱᱟᱜ ᱟᱯᱮ ᱛᱚᱵᱮ ᱥᱟᱱᱟᱢ ᱠᱚ ᱦᱟᱸᱜ ᱢᱟᱱᱮ ᱥᱟᱭᱤᱱ ᱦᱩᱭᱩᱜ ᱛᱟᱯᱮᱭᱟ᱾ ᱦᱮᱸ? ᱟᱨ ᱩᱱᱤ ᱦᱚᱸ ᱡᱩᱫᱤ ᱠᱷᱚᱵᱚᱨ ᱯᱮ ᱫᱟᱲᱮᱭᱟᱭ ᱠᱷᱟᱱ ᱡᱮ ᱱᱚᱝᱠᱟ ᱚᱱᱠᱟ ᱧᱮᱞ ᱢᱮ, ᱵᱟᱠᱷᱟᱱ ᱟᱞᱮ ᱞᱮ ᱠᱟᱜᱚᱡᱽ ᱠᱚᱞᱚᱢ ᱞᱮ ᱥᱮᱴᱮᱨ ᱟᱠᱚ ᱠᱟᱱᱟ᱾ ᱵᱟᱝ, ᱟᱫᱚ ᱩᱱᱤ ᱵᱚᱦᱩᱛ ᱵᱟᱨ ᱱᱚᱜᱼᱚᱭ ᱛᱚᱠᱚ ᱵᱩᱡᱷᱟᱹᱣᱮ ᱠᱟᱱᱟ᱾ ᱦᱮᱸ, ᱦᱮᱸ᱾ ᱦᱮᱸ ᱫᱚ ᱦᱮᱸ ᱫᱚ᱾ ᱦᱮᱸ᱾ ᱟᱨ ᱚᱸᱰᱮ ᱰᱮᱴ ᱮ ᱯᱷᱤᱞᱟᱯ ᱮᱫ ᱛᱟᱠᱚᱣᱟ, ᱛᱟᱹᱣ ᱵᱟᱝ ᱩᱱᱤ ᱦᱟᱨᱟᱭᱮᱫ ᱠᱚᱣᱟ᱾ ᱡᱟᱦᱟᱱᱟᱜ ᱵᱟᱭ ᱢᱮᱛᱟ ᱞᱮ ᱠᱟᱱᱟ ᱡᱮ ᱵᱟᱹᱧ ᱮᱢᱟᱫ ᱯᱮᱭᱟ ᱰᱮᱴ ᱟᱯᱮ ᱡᱮ ᱪᱮᱫ, ᱚᱱᱟ ᱠᱟᱛᱷᱟ ᱦᱚᱸ ᱵᱟᱭ ᱢᱮᱛᱟ ᱞᱮ ᱠᱟᱱᱟ᱾ ᱦᱮᱸ, ᱦᱮᱸ᱾ ᱦᱮᱸ ᱛᱚ, ᱵᱟᱠᱷᱟᱱ ᱫᱚ ᱚᱵᱚᱥᱥᱚ ᱠᱟᱛᱷᱟ ᱫᱚ ᱡᱮᱦᱮᱛᱩ ᱟᱯᱮ ᱨᱮᱱ ᱜᱨᱩᱯ ᱨᱮᱱ ᱠᱟᱱ ᱜᱮᱭᱟ, ᱦᱮᱸ, ᱩᱱᱤᱭᱟᱜ ᱚᱱᱠᱟ ᱩᱪᱤᱛ ᱵᱟᱝ ᱛᱟᱦᱮᱸ ᱠᱟᱱᱟ, ᱢᱮᱱᱠᱷᱟᱱ ᱫᱚ ᱡᱚᱠᱷᱚᱱ ᱜᱮ ᱚᱱᱠᱟ ᱟᱠᱟᱱᱟ, ᱩᱱ ᱡᱚᱠᱷᱚᱱ ᱟᱯᱮ ᱯᱮ ᱵᱟᱫᱽᱫᱷᱚ, ᱵᱩᱡᱷᱟᱹᱣ? ᱵᱟᱫᱽᱫᱷᱚ ᱢᱟᱱᱮ ᱱᱩᱠᱩ ᱮᱴᱟᱜ ᱠᱚ ᱠᱟᱛᱮ ᱥᱟᱭᱤᱱ ᱦᱚᱪᱚ ᱟᱠᱟᱫ ᱠᱚᱣᱟ ᱥᱮ, ᱱᱩᱠᱩ ᱠᱚ ᱵᱚᱞᱚᱜ ᱠᱟᱱᱟ ᱥᱮ ᱵᱟᱭ ᱮᱢᱟ ᱠᱚ ᱠᱟᱱᱟ, ᱱᱩᱠᱩ ᱠᱚ ᱵᱚᱞᱚᱜ ᱠᱟᱱᱟ᱾ ᱦᱮᱸ, ᱵᱟᱝ, ᱚᱱᱟ ᱢᱟ ᱦᱮᱸ ᱜᱮ᱾ ᱦᱮᱸ, ᱢᱟ ᱫᱩᱲᱩᱵ ᱢᱟ᱾ ᱱᱚᱛᱮ ᱨᱮ ᱫᱩᱲᱩᱵ ᱢᱮᱥᱮ, ᱚᱱᱠᱟ ᱫᱚ ᱦᱟᱸᱜ᱾ ᱦᱳᱭ᱾ ᱵᱟᱭ ᱮᱢ ᱞᱮᱠᱷᱟᱱ ᱫᱚ ᱡᱚᱛᱚ ᱠᱚᱜᱮ ᱠᱚ ᱥᱟᱵᱚᱜ ᱠᱟᱱᱟ ᱥᱮ, ᱮᱱᱠᱷᱟᱱ ᱫᱚ ᱱᱤᱛᱚᱜ ᱡᱚᱛᱚ ᱦᱚᱲᱟᱜ ᱠᱷᱚᱱ ᱜᱮ ᱯᱚᱭᱥᱟ ᱜᱮᱫᱚᱜ ᱛᱟᱠᱚᱣᱟ᱾ ᱮᱱᱠᱷᱟᱱ ᱡᱟᱛᱮ ᱟᱞᱚ ᱜᱮᱫᱚᱜ ᱛᱟᱠᱚᱣᱟ᱾ ᱦᱮᱸ, ᱢᱟᱱᱮ ᱜᱨᱩᱯ ᱨᱮᱱᱟᱜ ᱱᱤᱛᱚᱜ ᱠᱟᱹᱢᱤ ᱦᱚᱨᱟ ᱦᱚᱸ ᱢᱟᱱᱮ ᱵᱟᱝ ᱪᱟᱞᱟᱜ ᱵᱟᱝ ᱪᱟᱞᱟᱜ ᱠᱟᱱ ᱛᱟᱠᱚᱣᱟ᱾ ᱴᱷᱤᱠ ᱢᱚᱛᱚ, ᱚᱱᱟ ᱦᱚᱛᱮᱡ ᱛᱮ ᱢᱟᱱᱮ ᱡᱚᱛᱚ ᱢᱟᱱᱮ ᱩᱞᱴᱟᱹ ᱯᱟᱞᱴᱟ᱾ ᱟᱫᱚ ᱱᱚᱣᱟ ᱡᱟᱛᱮ ᱡᱩᱛᱚᱜ ᱢᱟ, ᱚᱱᱟ ᱠᱟᱱᱟ ᱟᱥᱚᱞ ᱩᱫᱽᱫᱮᱥᱥᱚ ᱫᱚ᱾ ᱟᱨ ᱱᱚᱣᱟ ᱦᱚᱸ ᱨᱤᱱ ᱠᱟᱱᱟ᱾ ᱦᱮᱸ, ᱨᱤᱱ ᱠᱟᱱᱟ, ᱥᱩᱫ ᱫᱚ ᱵᱟᱲᱦᱟᱣ ᱪᱟᱞᱟᱜ ᱠᱟᱱᱟ᱾ ᱦᱮᱸ, ᱵᱟᱲᱦᱟᱣ ᱪᱟᱞᱟᱜ ᱠᱟᱱᱟ᱾ ᱵᱟᱲᱦᱟᱣ ᱪᱟᱞᱟᱜ ᱠᱟᱱᱟ, ᱟᱨ ᱡᱚᱛᱚ ᱠᱚ ᱱᱤᱛᱚᱝ ᱯᱚᱭᱥᱟ ᱮᱢ ᱦᱩᱭᱩᱜ ᱛᱟᱠᱚᱣᱟ, ᱵᱟᱭ ᱮᱢᱚᱜ ᱠᱷᱟᱱ ᱫᱚ ᱩᱱ ᱫᱚ ᱩᱱᱠᱩ ᱫᱚ ᱵᱮᱝᱠ ᱵᱟᱞᱟ ᱫᱚ ᱵᱟᱭ ᱤᱭᱟᱹᱭᱟ ᱥᱮ, ᱚᱠᱚᱭ ᱜᱮ ᱩᱱᱠᱩ ᱫᱚ ᱮᱠᱮᱱ ᱵᱟᱝ ᱠᱚ ᱥᱟᱵᱮᱭᱟ, ᱦᱮᱸ, ᱡᱚᱛᱚ ᱦᱚᱲ ᱠᱚ ᱥᱟᱵ ᱠᱚᱣᱟ᱾ ᱦᱮᱸ, ᱦᱮᱸ᱾ ᱥᱟᱵ ᱠᱚᱣᱟ᱾ ᱛᱟᱦᱚᱞᱮ ᱠᱟᱛᱷᱟ ᱫᱚ ᱱᱚᱜᱼᱚ ᱱᱚᱝᱠᱟ ᱦᱟᱸᱜ, ᱚᱱᱟ ᱛᱚᱵᱮ ᱢᱤᱫᱴᱟᱝ ᱫᱚᱨᱠᱷᱟᱥᱛᱚ ᱚᱞ ᱦᱩᱭᱩᱜᱼᱟ, ᱫᱚᱨᱠᱷᱟᱥᱛᱚ ᱨᱮ ᱦᱟᱸᱜ ᱡᱚᱛᱚ ᱦᱚᱲ ᱯᱮ ᱥᱟᱭᱤᱱᱟ᱾ ᱦᱮᱸ, ᱚᱱᱟ ᱫᱚ, ᱟᱪᱪᱷᱟ, ᱩᱱᱤ ᱵᱟᱭ ᱥᱟᱭᱤᱱ ᱞᱮᱠᱷᱟᱱ ᱦᱚᱸ ᱪᱟᱞᱟᱜ ᱜᱮᱭᱟ? ᱦᱳᱭ᱾ ᱦᱮᱸ, ᱩᱱᱤ ᱫᱚ ᱵᱟᱭ ᱥᱟᱭᱤᱱᱟ᱾ ᱩᱱᱤ ᱫᱚ ᱵᱟᱝ ᱜᱮ ᱦᱟᱸᱜ ᱮ ᱥᱟᱭᱤᱱᱟ, ᱦᱮᱸ ᱥᱮ? ᱩᱱᱤ ᱥᱟᱭᱤᱱ ᱠᱷᱟᱱ ᱫᱚ ᱛᱚᱵᱮ ᱚᱠᱚᱭᱟᱜ? ᱦᱮᱸ, ᱚᱠᱚᱭ ᱱᱤᱭᱮ ᱛᱮ ᱛᱟᱦᱚᱞᱮ ᱤᱭᱟᱹ? ᱦᱮᱸ᱾ ᱟᱯᱮ ᱦᱟᱸᱜ ᱡᱟᱦᱟᱸ ᱛᱤᱱᱟᱹᱜ ᱟᱯᱮ ᱦᱟᱸᱜ ᱚᱱᱟ ᱜᱨᱩᱯ ᱨᱮᱱ ᱢᱮᱱᱟᱜ ᱯᱮᱭᱟ, ᱟᱯᱮ ᱡᱚᱛᱚ ᱦᱚᱲ ᱯᱮ ᱥᱟᱭᱤᱱᱟ, ᱦᱮᱸ ᱥᱮ? ᱢᱟᱱᱮ ᱡᱚᱛᱚ ᱦᱚᱲ ᱛᱮᱜᱮ ᱚᱱᱟ ᱚᱵᱷᱤᱡᱳᱜᱽ ᱫᱚ ᱠᱟᱱ ᱛᱟᱯᱮᱭᱟ, ᱦᱮᱸ? ᱮᱱᱠᱷᱟᱱ ᱩᱱᱠᱩ ᱦᱟᱸᱜ ᱢᱟᱱᱮ ᱞᱟᱹᱭ ᱟᱠᱚ ᱦᱩᱭᱩᱜᱼᱟ ᱡᱮ ᱱᱚᱜᱼᱚ ᱱᱚᱝᱠᱟ ᱟᱞᱮ ᱦᱟᱸᱜ ᱟᱹᱰᱤ ᱥᱚᱢᱚᱥᱥᱟ ᱨᱮᱞᱮ ᱯᱟᱲᱟᱣ ᱟᱠᱟᱱᱟ᱾ ᱡᱩᱫᱤ ᱩᱱᱠᱩ ᱡᱟᱦᱟᱱᱟᱜ ᱠᱚ ᱵᱮᱵᱚᱥᱛᱷᱟᱭᱟ, ᱦᱮᱸ, ᱟᱫᱚ ᱠᱟᱛᱷᱟ ᱞᱮᱠᱟ ᱛᱮᱫᱚ ᱡᱟᱦᱟᱱᱟᱜ ᱫᱚ ᱵᱮᱵᱚᱥᱛᱷᱟᱭ ᱜᱮᱭᱟ ᱠᱚ, ᱵᱟᱝ ᱢᱮᱱ ᱛᱮᱫᱚ ᱵᱟᱝ ᱜᱮ᱾ ᱦᱮᱸ, ᱢᱟ ᱵᱚᱲᱚ ᱫᱟ ᱫᱩᱲᱩᱵ ᱢᱮ᱾ ᱦᱮᱸ᱾ ᱦᱟᱱᱛᱮ ᱦᱤᱡᱩᱜ ᱢᱮ᱾ ᱦᱮᱸ, ᱴᱷᱤᱠ ᱜᱮᱭᱟ, ᱢᱟ᱾ ᱟᱫᱚ ᱟᱨ ᱱᱚᱣᱟ ᱠᱟᱹᱴᱤᱡ ᱢᱮᱥᱤᱱ ᱥᱟᱰᱮ ᱠᱟᱱᱟ, ᱠᱟᱹᱴᱤᱡ ᱡᱳᱨ ᱡᱳᱨ ᱟᱵᱚ ᱨᱚᱲ ᱦᱩᱭᱩᱜ ᱠᱟᱱ ᱛᱟᱵᱚᱱᱟ᱾ ᱠᱟᱹᱴᱤᱡ ᱵᱟᱝ ᱜᱟᱞᱢᱟᱨᱟᱣ, ᱵᱟᱝ ᱡᱳᱨ ᱞᱮᱠᱷᱟᱱ ᱵᱟᱝ ᱟᱸᱡᱚᱢᱚᱜ ᱠᱟᱱᱟ᱾ ᱦᱮᱸ, ᱦᱮᱸ, ᱦᱮᱸ᱾ ᱦᱳᱭ᱾ ᱦᱮᱸ, ᱦᱟᱱᱛᱮ, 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 ᱦᱟᱱᱛᱮ ᱠᱷᱚᱱᱟᱜ ᱦᱚᱸ ᱵᱷᱤᱰᱤᱭᱳ ᱱᱤᱛᱚᱜ ᱦᱟᱱᱛᱮ, ᱦᱟᱱᱛᱮ᱾ ᱟᱫᱚ ᱮᱱᱠᱷᱟᱱ ᱫᱚ ᱛᱚᱵᱮ ᱫᱚ ᱱᱤᱛᱚᱜ ᱫᱚ ᱦᱟᱸᱜ ᱢᱟᱨᱟᱝ ᱠᱟᱛᱷᱟ ᱫᱚ ᱵᱟᱹᱱᱩᱜᱼᱟ, ᱚᱱᱟ ᱫᱚᱨᱠᱷᱟᱥᱛᱚ ᱚᱞ ᱞᱮᱠᱷᱟᱱ᱾ ᱟᱫᱚ ᱚᱞ ᱫᱚ ᱦᱟᱸᱜ ᱱᱚᱝᱠᱟ ᱚᱞ ᱦᱩᱭᱩᱜᱼᱟ, ᱚᱱᱟ ᱴᱟᱭᱤᱯ ᱦᱚᱪᱚᱭ ᱦᱩᱭᱩᱜᱼᱟ᱾ ᱴᱟᱭᱤᱯ, ᱦᱮᱸ, ᱴᱟᱭᱤᱯ ᱦᱚᱪᱚᱭ, ᱛᱟᱨᱯᱚᱨᱮ ᱟᱯᱮ ᱦᱟᱸᱜ ᱡᱚᱛᱚ ᱯᱮ ᱥᱟᱭᱤᱱᱟ ᱚᱱᱟ᱾ ᱟᱨ ᱥᱟᱭᱤᱱ ᱠᱟᱛᱮ ᱦᱟᱸᱜ ᱢᱤᱫ ᱫᱤᱱᱚᱜ ᱦᱟᱸᱜ ᱚᱱᱠᱟ ᱟᱯᱮ ᱫᱚᱞ ᱵᱟᱸᱫᱮ ᱜᱮ, ᱡᱚᱛᱚ ᱦᱚᱲ ᱜᱮ᱾ ᱡᱚᱛᱚ ᱦᱚᱲ ᱜᱮ, ᱠᱟᱨᱚᱱ ᱠᱚᱥᱴᱚ ᱦᱩᱭᱩᱜᱼᱟ᱾ ᱩᱱ ᱡᱚᱠᱷᱟᱱ ᱩᱱᱠᱩ ᱚᱫᱷᱤᱠᱟᱨᱤ ᱦᱚᱸᱠᱚ ᱧᱮᱞ ᱯᱮᱭᱟ ᱪᱮᱫ ᱵᱮᱯᱟᱨ, ᱵᱟᱝ, ᱚᱱᱠᱟ ᱟᱞᱮ ᱠᱟᱹᱴᱤᱡ ᱰᱷᱮᱨ ᱨᱮᱞᱮ ᱯᱟᱲᱟᱣ ᱟᱠᱟᱱᱟ, ᱚᱱᱟ ᱠᱟᱹᱴᱤᱡ ᱜᱟᱱ ᱥᱚᱢᱟᱫᱷᱟᱱ ᱠᱟᱛᱟᱞᱮ ᱯᱮ᱾ ᱟᱫᱚ ᱮᱱᱠᱷᱟᱱ ᱫᱚ ᱛᱮᱦᱮᱧ ᱦᱟᱸᱜ ᱚᱱᱟ ᱛᱚᱵᱮ ᱴᱟᱭᱤᱯ ᱮᱫᱟ ᱫᱚᱨᱠᱷᱟᱥᱛᱚ ᱫᱚ, ᱟᱨ ᱟᱯᱮ ᱚᱱᱟ ᱫᱷᱤᱱᱟᱹᱝ ᱛᱮ ᱦᱟᱸᱜ ᱯᱮ ᱧᱟᱢᱟ ᱚᱱᱟ ᱫᱚᱨᱠᱷᱟᱥᱛᱚ ᱫᱚ, ᱦᱮᱸ ᱥᱮ? ᱫᱷᱤᱱᱟᱹᱝ ᱛᱮ ᱦᱟᱸᱜ ᱚᱱᱟ ᱫᱚᱨᱠᱷᱟᱥᱛᱚ ᱤᱭᱟᱹ ᱠᱟᱛᱮ ᱟᱯᱮ ᱯᱮ ᱥᱟᱭᱤᱱᱟ ᱚᱱᱟᱨᱮ᱾ ᱥᱟᱭᱤᱱ ᱠᱟᱛᱮ ᱟᱯᱮ ᱜᱮᱯᱮ ᱡᱩᱠᱛᱤᱭᱟ, ᱚᱠᱟ ᱦᱤᱞᱳᱜ ᱯᱮ ᱪᱟᱞᱟᱜᱼᱟ, ᱦᱮᱸ? ᱵᱟᱯᱮ ᱪᱟᱞᱟᱜᱼᱟ ᱚᱱᱟ ᱫᱚ᱾ ᱵᱟᱯᱮ ᱪᱟᱞᱟᱜᱼᱟ, ᱥᱮ ᱪᱮᱫ ᱞᱮᱠᱟ? ᱟᱠᱚ ᱜᱮᱥᱮ ᱠᱚ ᱡᱩᱠᱛᱤᱭᱟ ᱚᱱᱟ ᱫᱚ, ᱚᱠᱟ ᱦᱤᱞᱳᱜ ᱵᱚᱱ ᱤᱫᱤ ᱦᱚᱴᱚ ᱠᱟᱜᱼᱟ᱾ ᱦᱮᱸ, ᱦᱮᱸ, ᱦᱮᱸ᱾ ᱦᱮᱸ, ᱵᱟᱝ, ᱟᱫᱚ ᱱᱩᱠᱩ ᱡᱟᱦᱟᱸ ᱜᱨᱩᱯ ᱨᱮᱱ ᱢᱮᱱᱟᱜ ᱠᱚᱣᱟ, ᱩᱱᱠᱩ ᱜᱮᱠᱚ ᱪᱟᱞᱟᱜᱼᱟ᱾ ᱩᱱᱠᱩ ᱜᱮ ᱪᱟᱞᱟᱜᱼᱟ᱾ ᱪᱟᱞᱟᱜ ᱟᱠᱚ, ᱮᱱᱠᱷᱟᱱ ᱦᱟᱸᱜ, ᱢᱟᱱᱮ, ᱚᱱᱟ ᱫᱚ ᱡᱮ ᱟᱞᱮ ᱥᱟᱹᱨᱤᱜᱮ ᱥᱚᱢᱚᱥᱥᱟ ᱨᱮᱞᱮ ᱯᱟᱲᱟᱣ ᱟᱠᱟᱱᱟ, ᱚᱱᱟ ᱤᱭᱠᱟᱹᱛᱮ ᱡᱚᱛᱚ ᱜᱮᱞᱮ ᱦᱮᱡ ᱟᱠᱟᱱᱟ, ᱡᱟᱜᱮ᱾ ᱮᱱᱠᱷᱟᱱ ᱫᱚ ᱩᱱᱠᱩ ᱱᱚᱝᱠᱟ ᱦᱚᱸᱠᱚ ᱢᱮᱱ ᱫᱟᱲᱮᱭᱟᱠᱚ, ᱡᱟᱦᱟᱱᱟᱜ ᱫᱚ ᱡᱚᱵ ᱯᱚᱨᱟᱢᱚᱨᱥᱚ ᱦᱚᱸᱠᱚ ᱮᱢ ᱫᱟᱲᱮᱭᱟᱠᱚᱣᱟ᱾ ᱦᱮᱸ, ᱟᱞᱮᱭᱟᱜ ᱥᱚᱢᱚᱥᱥᱟ ᱫᱚ ᱱᱚᱣᱟ ᱠᱟᱱ ᱛᱟᱞᱮᱭᱟ᱾ ᱟᱫᱚ ᱮᱱᱠᱷᱟᱱ ᱪᱮᱫ ᱞᱮᱠᱟ? ᱚᱱᱟ ᱠᱟᱛᱷᱟ ᱫᱚ ᱴᱷᱤᱠ ᱜᱮᱭᱟ? ᱦᱮᱸ? ᱴᱷᱤᱠ ᱜᱮᱭᱟ, 4 ᱵᱚᱪᱷᱚᱨ ᱫᱷᱚᱨᱮ ᱨᱮᱸᱜᱮᱡ ᱡᱚᱜᱟᱲ ᱮᱱᱟ, ᱱᱚᱣᱟ ᱞᱮᱠᱟ ᱠᱟᱛᱮ ᱪᱮᱫ ᱦᱚᱸ ᱵᱟᱝ ᱦᱩᱭᱩᱜᱼᱟ᱾ ᱦᱮᱸ, ᱦᱮᱸ, ᱦᱮᱸ᱾ ᱵᱟᱝ, ᱚᱱᱟ ᱢᱟ ᱚᱵᱚᱥᱥᱳᱭ ᱤᱱᱟᱹ ᱦᱤᱞᱳᱜ ᱦᱚᱸᱵᱚᱱ ᱜᱟᱞᱢᱟᱨᱟᱣ ᱠᱮᱫ ᱜᱮᱭᱟ ᱡᱮ ᱦᱚᱭᱛᱳ ᱪᱮᱫ ᱞᱮᱠᱟ ᱛᱮᱦᱮᱧ ᱫᱚ ᱦᱟᱸᱜ ᱵᱟᱹᱲᱛᱤ ᱫᱚ ᱦᱟᱸᱜ ᱵᱟᱵᱚᱱ ᱜᱟᱞᱢᱟᱨᱟᱣ ᱠᱟᱫᱟ᱾ ᱤᱱᱟᱹ ᱦᱤᱞᱳᱜ ᱦᱟᱸᱜ ᱵᱚ ᱜᱟᱞᱢᱟᱨᱟᱣ ᱠᱮᱫᱟ ᱡᱮ ᱪᱮᱫ ᱞᱮᱠᱟ ᱩᱱᱟᱹᱜ ᱫᱤᱱ ᱪᱤᱠᱟᱹ ᱪᱤᱠᱟᱹᱛᱮ ᱯᱟᱨᱚᱢᱮᱱᱟ, 4-5 ᱵᱚᱪᱷᱚᱨ ᱥᱮ ᱛᱤᱱᱟᱹᱜ ᱫᱤᱱ ᱜᱟᱱ 19 ᱨᱮ᱾ ᱦᱮᱸ, ᱯᱩᱱ ᱥᱮᱨᱢᱟ ᱫᱚ ᱦᱩᱭ ᱯᱟᱨᱚᱢᱮᱱᱟ᱾ ᱟᱫᱚ ᱯᱩᱱ ᱥᱮᱨᱢᱟ ᱫᱤᱱ ᱫᱷᱚᱨᱮ ᱪᱤᱠᱟᱹ ᱪᱤᱠᱟᱹ ᱠᱟᱛᱮ ᱟᱯᱮ ᱦᱟᱸᱜ ᱯᱮ ᱯᱟᱨᱚᱢ ᱤᱫᱤ ᱠᱮᱫᱟ, ᱚᱱᱟ ᱠᱚᱨᱮᱱᱟᱜ ᱠᱟᱛᱷᱟ ᱫᱚ ᱦᱟᱱᱟ ᱢᱤᱫ ᱫᱤᱱ ᱦᱚᱸ ᱜᱟᱞᱢᱟᱨᱟᱣ ᱦᱩᱭ᱾ ᱟᱫᱚ ᱛᱮᱦᱮᱧ ᱫᱚ ᱛᱚᱵᱮ ᱤᱱᱟᱹ ᱠᱚᱵᱚ ᱜᱟᱞᱢᱟᱨᱟᱣᱟ᱾ ᱦᱮᱸ? ᱛᱟᱦᱞᱮ ᱢᱤᱫᱴᱟᱝ ᱫᱚᱨᱠᱷᱟᱥᱛᱚ ᱚᱞ ᱦᱩᱭᱩᱜᱼᱟ, ᱦᱮᱸ? ᱟᱨ ᱚᱱᱟ ᱫᱚ ᱵᱷᱟᱹᱞᱤ ᱧᱚᱜ ᱴᱟᱭᱤᱯ ᱦᱩᱭᱩᱜᱼᱟ᱾ ᱟᱨ ᱴᱟᱭᱤᱯ ᱠᱟᱛᱮ ᱱᱟᱜ ᱫᱷᱤᱱᱟᱹᱝ ᱛᱚᱵᱮ ᱚᱱᱟ ᱴᱟᱭᱤᱯ ᱠᱟᱛᱮ ᱟᱹᱜᱩᱣᱟᱯᱮ ᱦᱩᱭᱩᱜᱼᱟ᱾ ᱴᱷᱤᱠ ᱜᱮᱭᱟ? ᱦᱮᱸ? ᱟᱨ ᱢᱤᱫᱴᱤᱡ, ᱟᱨ ᱱᱩᱠᱩ ᱨᱮ ᱡᱟᱦᱟᱸᱭ ᱦᱮᱰ ᱩᱱᱤ ᱫᱚ ᱥᱟᱭᱤᱱ ᱞᱟᱜᱟᱜᱼᱟ ᱥᱮ? ᱚᱱᱟ ᱠᱚᱫᱚ ᱥᱟᱭᱤᱱ ᱫᱚ ᱩᱱᱤ ᱫᱚ ᱵᱟᱝ᱾ ᱦᱮᱸ᱾ ᱩᱱᱤ ᱜᱮᱛᱚ, ᱩᱱᱤ ᱦᱚᱛᱮᱡ ᱛᱮᱜᱮ ᱛᱚ ᱚᱱᱠᱟ ᱚᱥᱩᱵᱤᱫᱷᱟ ᱦᱩᱭᱩᱜ ᱠᱟᱱᱟ᱾ ᱵᱟᱝ, ᱩᱱᱤ ᱠᱷᱚᱱ ᱟᱨ ᱢᱤᱫᱴᱤᱡ ᱢᱮᱱᱟᱭ ᱛᱟᱠᱚᱣᱟ᱾ ᱮᱥᱤᱥᱴᱮᱱᱴ, ᱢᱟᱱᱮ ᱡᱟᱦᱟᱸᱭ ᱫᱚᱥᱟᱨᱤ᱾ ᱵᱟᱝ, ᱚᱱᱟ ᱠᱟᱛᱷᱟ ᱫᱚ ᱵᱟᱭ ᱢᱮᱱᱫᱟ᱾ ᱱᱩᱭ ᱫᱚ ᱡᱟᱦᱟᱸᱭ, ᱢᱟᱱᱮ, ᱞᱤᱰᱟᱨ ᱞᱮᱠᱟ ᱡᱟᱦᱟᱸᱭ ᱱᱤᱛᱚᱜ ᱫᱤᱱ ᱩᱱᱠᱩ ᱤᱭᱟᱹ ᱥᱚᱝᱜᱷᱚ ᱨᱮ ᱢᱮᱱᱟᱜ ᱠᱚᱣᱟ᱾ ᱦᱮᱸ, ᱦᱮᱸ᱾ ᱚᱱᱟ ᱢᱮᱱ ᱦᱚᱪᱚᱭ᱾ ᱦᱮᱸ᱾ ᱩᱱᱠᱩ ᱦᱚᱸ ᱠᱚᱯᱤ ᱞᱮᱠᱟ ᱯᱮ ᱮᱢ ᱫᱟᱲᱮᱭᱟᱠᱚᱣᱟ, ᱡᱩᱫᱤ ᱚᱱᱠᱟ, ᱦᱮᱸ, ᱡᱮ ᱱᱚᱝᱠᱟ ᱟᱞᱮ ᱞᱮ ᱪᱮᱥᱴᱟ ᱟᱠᱟᱫᱟ᱾ ᱵᱟᱠᱷᱟᱱ ᱩᱱᱠᱩ ᱠᱚ ᱢᱮᱱᱟ, "ᱟᱞᱮ ᱫᱚ ᱠᱟᱹᱴᱤᱡ ᱵᱟᱯᱮ ᱢᱮᱥᱮᱡᱽ ᱵᱟᱯᱮ ᱮᱢᱟᱫ ᱞᱮᱭᱟ᱾" ᱟᱫᱚ ᱟᱯᱮ ᱢᱮᱥᱮᱡᱽ ᱮᱢ ᱠᱟᱛᱮ ᱫᱚ ᱟᱞᱮ ᱫᱚ ᱢᱚᱬᱮ ᱫᱷᱟᱣ ᱠᱚ ᱦᱮᱡ ᱞᱮᱱᱟ᱾ ᱯᱩᱱ ᱥᱮᱨᱢᱟ ᱫᱷᱚᱨᱮ ᱩᱱᱠᱩ ᱵᱟᱝᱠᱚ ᱵᱟᱲᱟᱭᱟ? ᱵᱟᱝ, ᱡᱟᱦᱟᱸᱭ ᱦᱮᱡ ᱵᱟᱲᱟ ᱞᱮᱱᱟ᱾ ᱩᱱᱤ ᱛᱚ ᱱᱚᱣᱟ ᱢᱟᱲᱟᱝ ᱦᱚᱸᱛᱚ ᱢᱮᱱ ᱟᱠᱟᱫᱮᱭᱟ᱾ ᱦᱮᱸ, ᱦᱮᱸ᱾ ᱢᱟᱲᱟᱝ ᱢᱮᱱ ᱟᱠᱟᱫᱮᱭᱟ᱾ ᱩᱱᱤ ᱦᱚᱸ ᱥᱟᱢᱱᱚᱜᱚᱨ ᱨᱤᱡ ᱴᱷᱮᱯᱟ ᱨᱤᱱ ᱠᱟᱱᱟ, ᱚᱱᱮ ᱪᱮᱫ ᱦᱟᱱᱟ, ᱪᱮᱫ ᱚᱱᱟ ᱵᱤᱨᱟᱢ ᱨᱮ ᱪᱮᱫ ᱢᱮᱱᱟᱜᱼᱟ? ᱦᱮᱸ᱾ ᱢᱚᱡᱽᱫᱩᱨ ᱥᱚᱢᱤᱛ ᱥᱮ ᱪᱮᱫ ᱠᱚᱨᱮ ᱚᱱᱟ ᱯᱳᱞᱤᱭᱳ ᱛᱳᱞᱤᱭᱳ ᱪᱮᱫ ᱠᱚ ᱜᱮᱫ ᱦᱚᱪᱚ ᱟᱠᱟᱫ ᱠᱚᱣᱟ᱾ ᱦᱮᱸ, ᱦᱮᱸ᱾ ᱩᱱᱤ ᱵᱩᱡᱷᱟᱹ ᱵᱩᱡᱷᱤ ᱠᱟᱛᱮ 20 ᱴᱟᱠᱟ ᱠᱟᱛᱮ ᱯᱚᱭᱥᱟ ᱦᱟᱛᱟᱣ ᱠᱟᱛᱮ᱾ ᱦᱮᱸ᱾ ᱟᱨ ᱚᱱᱟ ᱯᱚᱨᱮ ᱢᱟ ᱟᱨᱦᱚᱸᱭ ᱢᱮᱛᱟ ᱠᱚ ᱠᱟᱱᱟ, ᱱᱚᱜᱼᱚᱭ ᱡᱮᱢᱚᱱ ᱛᱮᱦᱮᱧ ᱱᱚᱜᱼᱚ ᱱᱟ ᱨᱳᱰ ᱰᱷᱟᱞᱟᱭᱚᱜ ᱠᱟᱱᱟ ᱥᱮ, ᱟᱯᱮᱭᱟᱜ ᱠᱩᱞᱦᱤ ᱱᱚᱝᱠᱟ ᱜᱮᱭᱟ, ᱦᱟᱱᱠᱟ ᱜᱮᱭᱟ, ᱱᱚᱣᱟ ᱯᱚᱭᱥᱟ ᱠᱚ ᱤᱫᱤ ᱠᱟᱛᱮ ᱚᱸᱰᱮ ᱞᱮ ᱚᱵᱡᱮᱠᱥᱚᱱᱟ, ᱱᱚᱣᱟ ᱠᱷᱚᱨᱚᱪ ᱛᱮ ᱪᱤᱠᱟᱹᱭᱟᱞᱮ, ᱦᱟᱱᱠᱟᱭᱟᱞᱮ, ᱱᱚᱝᱠᱟᱭᱟᱞᱮ, ᱟᱯᱮ ᱤᱫᱤ ᱱᱚᱝᱠᱟ ᱵᱩᱡᱷᱟᱹᱣ ᱠᱟᱛᱮ ᱱᱩᱠᱩ ᱴᱷᱮᱱ ᱠᱷᱚᱱᱟᱜ ᱯᱚᱭᱥᱟ ᱠᱟᱞᱮᱠᱥᱚᱱ ᱟᱠᱟᱫᱟ᱾ ᱢᱟᱱᱮ ᱢᱤᱫ ᱴᱚᱴᱷᱟ ᱜᱮ᱾ ᱦᱮᱸ᱾ ᱢᱟᱱᱮ ᱱᱚᱣᱟ ᱟᱫᱚ ᱤᱧ ᱫᱚ ᱟᱞᱮ ᱨᱮᱱ ᱡᱟᱦᱟᱸᱭ ᱢᱮᱛᱟ ᱫᱮ ᱜᱮ, ᱢᱮᱛᱟᱭ ᱠᱟᱹᱱᱟᱹᱧ, ᱟᱯᱮ ᱫᱚ ᱵᱷᱟᱞᱤ ᱠᱟᱛᱮ ᱵᱩᱡᱽ ᱯᱮ, ᱪᱮᱫ ᱡᱤᱱᱤᱥ ᱠᱟᱱᱟ᱾ ᱪᱮᱫ ᱡᱤᱱᱤᱥ ᱠᱟᱱᱟ ᱵᱩᱡᱽ ᱞᱮᱯᱮ᱾ ᱡᱮᱢᱚᱱ ᱟᱯᱮ ᱡᱮᱴᱷᱤᱭᱟ ᱤᱭᱟᱹ ᱢᱮᱛᱟ, ᱵᱟᱝ, ᱟᱞᱮ ᱫᱚ ᱵᱟᱝ ᱠᱚ ᱢᱮᱛᱟ ᱞᱮ ᱠᱟᱱᱟ ᱱᱚᱣᱟ ᱠᱟᱛᱷᱟ ᱠᱚ᱾ ᱠᱩᱞᱤᱭᱮ ᱠᱟᱱᱟ᱾ ᱦᱮᱸ᱾ ᱟᱞᱮ ᱫᱚ, ᱟᱞᱮ ᱫᱚ ᱱᱚᱣᱟ ᱠᱟᱛᱷᱟ ᱠᱚᱫᱚ ᱵᱟᱠᱚ ᱢᱮᱛᱟ ᱞᱮ ᱠᱟᱱᱟ᱾ ᱟᱨ ᱛᱚᱵᱮ ᱟᱞᱮ ᱨᱮᱱ ᱫᱚ ᱫᱟᱲᱮ ᱫᱤᱭᱮ ᱫᱚ ᱢᱮᱛᱟ ᱦᱟᱫᱮ ᱜᱮ᱾ ᱟᱡ ᱥᱟᱢᱟᱝ ᱨᱮ ᱥᱩᱨ ᱨᱮᱜᱮ ᱢᱮᱱᱟᱭᱟ᱾ ᱵᱟᱠᱷᱟᱱ ᱮᱢᱱᱤ ᱩᱠᱩ ᱛᱮᱞᱟᱝ ᱜᱟᱞᱢᱟᱨᱟᱣ᱾ ᱟᱫᱚ ᱵᱟᱝ ᱢᱮᱛᱟ ᱦᱟᱞᱮ ᱠᱟᱱᱟ, ᱦᱮᱸ? ᱦᱮᱸ, ᱟᱹᱞᱤᱧ ᱫᱚ ᱵᱟᱹᱞᱤᱧ ᱜᱮᱫ ᱟᱠᱟᱫᱟ, 20 ᱴᱟᱠᱟ ᱠᱟᱛᱮ ᱚᱱᱟ ᱡᱟᱦᱟᱸ ᱟᱸᱡᱚᱢ, ᱟᱸᱡᱚᱢ᱾ ᱵᱟᱹᱞᱤᱧ ᱜᱮᱫ ᱟᱠᱟᱫᱟ᱾ ᱡᱟᱦᱟᱸᱭ ᱠᱚ ᱚᱱᱠᱟ ᱠᱚ ᱵᱩᱡᱽ ᱠᱟᱫᱟ, ᱩᱱᱠᱩ ᱫᱚ ᱵᱟᱝ ᱠᱚ ᱜᱮᱫ ᱟᱠᱟᱫᱟ᱾ ᱡᱟᱦᱟᱸᱭ ᱠᱚ ᱩᱱᱠᱩ ᱠᱚ ᱤᱭᱟᱹ ᱠᱚ ᱵᱟᱝ ᱠᱚ ᱵᱩᱡᱽ ᱠᱟᱫᱟ, ᱩᱱᱠᱩ ᱠᱚ ᱜᱮᱫ ᱟᱠᱟᱫᱟ᱾ ᱟᱹᱞᱤᱧ ᱫᱚ ᱵᱟᱹᱞᱤᱧ ᱴᱷᱤᱠ ᱜᱮᱭᱟ, ᱡᱟᱦᱟᱱᱟᱜ ᱜᱮ ᱠᱟᱹᱴᱤᱡ ᱵᱩᱡᱽ ᱠᱟᱛᱮ ᱠᱟᱹᱢᱤ ᱢᱮ᱾ ᱵᱩᱡᱽ ᱠᱟᱛᱮ ᱠᱟᱹᱢᱤ ᱢᱮ᱾ ᱮᱨᱯᱚᱨ ᱛᱮᱦᱮᱧ ᱡᱮᱢᱚᱱ ᱥᱟᱢᱚᱞᱤᱱ ᱦᱚᱸ ᱟᱵᱚ ᱱᱚᱰᱮ ᱨᱤᱱ ᱦᱚᱲ, ᱱᱚᱰᱮ ᱨᱤᱱ ᱜᱤᱫᱽᱨᱟᱹ ᱠᱟᱱ ᱜᱮᱭᱟ, ᱩᱱᱤ ᱟᱛᱮ ᱜᱮ ᱡᱚᱛᱚ ᱫᱚᱭ ᱪᱟᱞᱟᱣ ᱟᱠᱟᱱᱟ, ᱦᱮᱸ ᱥᱮ? ᱛᱚ ᱩᱱᱤ ᱱᱚᱝᱠᱟ ᱠᱟᱛᱮ ᱟᱸᱫᱷᱟ ᱛᱮ ᱫᱚᱦᱚ ᱨᱮ ᱩᱪᱤᱛ ᱫᱚ ᱵᱟᱝ ᱠᱟᱱᱟ᱾ ᱵᱟᱝ ᱠᱟᱱ ᱜᱮᱭᱟ᱾ ᱟᱢᱮᱢ ᱠᱷᱚᱨᱚᱪ ᱠᱷᱚᱨᱪᱟ ᱟᱠᱟᱫᱟ, ᱴᱷᱤᱠ ᱜᱮᱭᱟ, ᱤᱧ ᱫᱚ ᱵᱟᱹᱧ ᱢᱮᱱᱫᱟ ᱵᱟᱝ ᱪᱮᱫ ᱮᱢ ᱠᱷᱚᱨᱚᱪ ᱟᱠᱟᱫᱟ ᱚᱱᱟ ᱠᱟᱛᱷᱟ, ᱠᱤᱱᱛᱩ ᱞᱟᱹᱭ ᱠᱚ ᱩᱪᱤᱛ ᱛᱟᱦᱮᱸ ᱞᱮᱱᱟ᱾ ᱮᱨᱯᱚᱨ ᱱᱚᱣᱟ ᱫᱚ ᱥᱚᱢᱯᱩᱨᱱᱚ ᱟᱸᱫᱷᱟ ᱵᱷᱟᱵᱽ ᱠᱟᱛᱮ ᱜᱮ, ᱛᱟᱭᱚᱢ ᱛᱮ ᱡᱚᱠᱷᱚᱱᱮ ᱠᱷᱚᱨᱚᱪ ᱥᱟᱹᱛ ᱟᱠᱟᱫ, ᱡᱚᱠᱷᱚᱱ ᱪᱟᱯ ᱠᱚ ᱮᱢᱟᱭ ᱠᱟᱱᱟ, ᱩᱱ ᱥᱚᱢᱚᱭᱮ ᱢᱮᱱ ᱮᱫᱟ, "ᱵᱟᱝ, ᱵᱟᱹᱧ ᱞᱟᱹᱭ ᱟᱠᱟᱫ᱾" ᱦᱮᱸ? ᱵᱮᱪᱟᱨᱤ ᱡᱤᱛᱩ ᱟᱡ ᱜᱚᱜᱚ ᱥᱚᱨᱚᱜᱽ ᱯᱩᱨᱤ ᱨᱮ ᱱᱟᱯᱟᱭ ᱨᱮ ᱛᱟᱦᱮᱱ ᱢᱟ᱾ ᱩᱱᱤ ᱛᱟᱦᱮᱸ ᱞᱮᱱᱟ, ᱩᱱᱤ ᱛᱟᱦᱮᱸ ᱞᱮᱱᱟ, ᱩᱱᱤ ᱪᱟᱯ ᱮ ᱮᱢᱟᱭ ᱠᱟᱱᱟ᱾ ᱩᱱᱤ ᱦᱚᱸ ᱱᱚᱝᱠᱟ ᱡᱷᱟᱢᱮᱞᱟ ᱠᱮᱥ ᱫᱚᱭ ᱧᱮᱞ ᱦᱚᱴᱚ ᱟᱠᱟᱫᱟ᱾ ᱧᱮᱞ ᱟᱠᱟᱫᱟᱭ᱾ ᱩᱱᱤ ᱫᱚ ᱧᱮᱞ ᱦᱚᱴᱚ ᱟᱠᱟᱫᱟ ᱡᱷᱟᱢᱮᱞᱟ ᱫᱚ᱾ ᱩᱱᱤ ᱪᱟᱯ ᱮ ᱮᱢᱟ ᱫᱮᱭᱟ᱾ ᱱᱚᱝᱠᱟ ᱦᱚᱸᱠᱚ ᱞᱟᱹᱭ ᱟᱹᱞᱤᱧ ᱠᱟᱱᱟ ᱡᱮ ᱤᱭᱟᱹ ᱠᱚ ᱪᱟᱞᱟᱣ ᱞᱮᱱᱟ᱾ ᱫᱩᱠ ᱨᱮᱭᱟᱜ ᱠᱟᱛᱷᱟ, ᱟᱹᱞᱤᱧ ᱪᱮᱫ ᱞᱟᱹᱜᱤᱫ ᱦᱚᱨ ᱵᱤᱨ ᱫᱚ ᱵᱟᱠᱚ ᱵᱟᱲᱟᱭ ᱛᱟᱠᱚ ᱠᱟᱱᱟ? ᱦᱚᱨ ᱵᱤᱨ ᱨᱮ ᱚᱱᱟ ᱵᱮᱝᱠ ᱠᱷᱚᱱ ᱦᱤᱡᱩᱜ ᱥᱚᱢᱚᱭ ᱦᱚᱸ ᱚᱱᱟ ᱤᱭᱟᱹ ᱨᱮᱠᱚ ᱞᱟᱲᱦᱟᱭ ᱠᱟᱱᱟ, ᱠᱷᱤᱡᱩᱨ ᱵᱩᱴᱟᱹ ᱟᱲᱮ ᱨᱮ ᱥᱮ ᱚᱠᱟ ᱨᱮ? ᱦᱮᱸ᱾ ᱞᱟᱹᱭ ᱫᱚ ᱵᱟᱝ, ᱚᱱᱟ ᱢᱮᱛᱟᱭ ᱠᱟᱱᱟᱞᱮ ᱯᱚᱭᱥᱟ, ᱟᱭᱟᱜ ᱢᱚᱱᱮ ᱛᱮ ᱫᱚᱦᱚ ᱞᱮᱫᱟᱭ 1000 ᱯᱚᱭᱥᱟ᱾ 1000 ᱯᱚᱭᱥᱟᱭ ᱜᱮᱫ ᱫᱚᱦᱚ ᱞᱮᱫᱟ᱾ ᱢᱟ ᱟᱸᱡᱚᱢ ᱢᱮ᱾ 3000 ᱯᱚᱭᱥᱟ ᱡᱟᱦᱟᱸ ᱡᱚᱢᱟ ᱢᱮᱱᱛᱮ ᱞᱮ ᱤᱫᱤ ᱞᱮᱫᱟ ᱥᱮ, ᱚᱱᱟ ᱥᱚᱲᱮ ᱤᱥᱤᱱ ᱨᱮᱱᱟᱜ, ᱟᱫᱚ ᱚᱱᱟ ᱯᱚᱭᱥᱟ ᱟᱭᱟᱜ ᱢᱚᱱᱮ ᱛᱮᱜᱮ 1000 ᱯᱚᱭᱥᱟᱭ ᱫᱚᱦᱚ ᱞᱮᱫᱟ᱾ ᱚᱱᱛᱮ᱾ ᱟᱫᱚ ᱮᱱᱠᱷᱟᱱ ᱫᱚ ᱠᱷᱟᱛᱟ ᱠᱚ ᱢᱮᱱᱫᱟᱹᱧ ᱦᱟᱯᱮ ᱥᱮᱧ ᱧᱮᱞᱟ, ᱨᱚᱢᱮᱥ ᱟᱡ ᱜᱚᱜᱚ ᱛᱟᱞᱮ ᱜᱮᱞᱮ ᱦᱤᱡᱩᱜ ᱠᱟᱱᱟ ᱦᱟᱸᱜ᱾ ᱟᱫᱚ ᱩᱱ ᱥᱚᱢᱚᱭ ᱥᱟᱢᱚᱞᱤ ᱫᱚᱭ ᱢᱮᱱᱫᱟ, ᱤᱭᱟᱹ, 1000 ᱯᱚᱭᱥᱟ ᱫᱚ ᱵᱟᱹᱧ ᱡᱚᱢᱟ ᱟᱠᱟᱫᱟ ᱢᱮᱱᱫᱟᱭ᱾ ᱚᱱᱟ ᱫᱚ ᱢᱮᱱᱫᱟᱭ ᱫᱚᱦᱚ ᱟᱠᱟᱫ ᱛᱟᱵᱚᱱᱟᱹᱧ ᱢᱮᱱᱫᱟᱭ᱾ ᱡᱟᱦᱟᱱᱟᱜ ᱠᱚᱨᱮ ᱠᱷᱚᱨᱪᱟᱜᱼᱟ ᱢᱮᱱᱫᱟᱭ, ᱚᱱᱟ ᱤᱭᱠᱟᱹᱛᱮ ᱚᱱᱟ ᱫᱚ ᱦᱟᱛ ᱨᱤᱧ ᱫᱚᱦᱚ ᱟᱠᱟᱫᱟ᱾ ᱟᱫᱚ ᱩᱱ ᱫᱚ ᱨᱚᱢᱮᱥ ᱟᱡ ᱜᱚᱜᱚ ᱛᱟᱹᱞᱤᱧ ᱵᱟᱱᱟ ᱦᱚᱲ ᱜᱮᱞᱤᱧ ᱢᱮᱛᱟᱭ ᱠᱟᱱᱟ, "ᱪᱮᱫ ᱞᱟᱹᱜᱤᱫ ᱮᱢ ᱫᱚᱦᱚᱭᱮᱫᱟ? ᱡᱚᱢᱟ ᱢᱮᱱᱛᱮ ᱵᱚᱱ ᱤᱫᱤ ᱠᱟᱫᱟ, ᱚᱱᱟ ᱯᱚᱭᱥᱟ ᱫᱚ ᱪᱮᱫ ᱞᱟᱹᱜᱤᱫ ᱮᱢ ᱫᱚᱦᱚᱭᱮᱫᱟ? ᱟᱵᱚ ᱛᱮᱵᱚᱱ ᱚᱱᱟ ᱫᱚᱨᱠᱟᱨᱚᱜᱼᱟ, ᱚᱱᱟ ᱫᱚ ᱠᱟᱞᱮᱠᱥᱮᱱ ᱟᱵᱚᱱ ᱛᱚ, ᱠᱟᱞᱮᱠᱥᱮᱱ ᱠᱟᱛᱮ ᱵᱚᱱ ᱤᱭᱟᱹᱭᱟ, ᱢᱮᱱᱴᱮᱱᱟ᱾" ᱟᱫᱚ ᱩᱱᱨᱮ ᱢᱮᱱᱫᱟ, "ᱵᱟᱝ, ᱫᱚᱦᱚ ᱠᱤᱫᱟᱹᱧ ᱚᱱᱠᱟᱭᱮᱫᱟ, ᱚᱱᱟ ᱯᱚᱭᱥᱟ ᱦᱚᱸᱭ ᱫᱚᱦᱚ ᱠᱮᱫ ᱛᱟᱞᱮᱭᱟ ᱩᱱᱨᱮ᱾ ᱟᱫᱚ ᱴᱷᱤᱠ ᱜᱮᱭᱟ, ᱫᱚᱦᱚᱭ ᱫᱟᱢ, ᱟᱫᱚ ᱚᱱᱟ ᱞᱟᱹᱭ ᱠᱟᱛᱮ ᱞᱟᱹᱭ ᱠᱟᱛᱮ, ᱦᱮᱸ, ᱚᱱᱟ ᱜᱮ ᱢᱮᱛᱟᱭ ᱠᱟᱱᱟ᱾ ᱵᱟᱝ ᱦᱩᱭ ᱜᱮᱭᱟ ᱛᱚ᱾ ᱩᱱ ᱫᱚ ᱩᱠᱩᱨᱮᱢ ᱞᱟᱹᱭ ᱮᱫᱟ? ᱦᱮᱸ᱾ ᱟᱫᱚ ᱟᱨ ᱩᱱᱨᱮ ᱵᱩᱡᱽ ᱠᱮᱫᱟ ᱛᱚᱵᱮ 9 ᱴᱟᱠᱟ ᱦᱚᱸ ᱵᱟᱭ ᱮᱢ ᱠᱟᱫᱟ, ᱮᱲᱮᱭᱮᱫ ᱠᱟᱱᱟ᱾ ᱦᱮᱸ, ᱟᱨ ᱡᱚᱠᱷᱚᱱ ᱢᱮᱱ ᱫᱟᱞᱮ ᱥᱮ ᱤᱭᱟᱹ, ᱦᱮᱸ᱾ ᱢᱮᱱ ᱫᱟᱞᱮ, ᱤᱭᱟᱹ, ᱚᱱᱟ ᱦᱚᱸ ᱧᱮᱞ ᱠᱮᱫ ᱛᱤᱧ, ᱚᱱᱟ ᱦᱚᱸ ᱞᱟᱹᱭ ᱟᱹᱫᱤᱧᱟ, ᱵᱟᱭ ᱧᱮᱞ ᱠᱟᱜ ᱠᱷᱟᱱ ᱜᱮᱞᱮ ᱵᱟᱭ ᱞᱟᱹᱭ ᱠᱮᱭᱟ ᱚᱱᱟ ᱦᱚᱸ ᱡᱮ ᱫᱚᱦᱚ ᱠᱟᱹᱫᱟᱹᱧ ᱢᱮᱱᱛᱮ᱾ ᱤᱧ ᱫᱚᱧ ᱵᱩᱡᱽ ᱫᱟᱲᱮᱭᱟᱛᱟᱭ ᱠᱟᱱᱟ ᱢᱚᱱᱮ ᱨᱮ᱾ ᱟᱨᱮ, ᱪᱮᱫ ᱞᱟᱹᱜᱤᱫ ᱟᱢᱟᱜ ᱯᱮᱪᱷᱚᱱ ᱨᱮ ᱩᱱᱠᱩ ᱪᱮᱫ ᱞᱟᱹᱜᱤᱫ ᱢᱮᱱᱟᱜ ᱠᱚᱣᱟ? ᱠᱟᱛᱷᱟ ᱫᱚ ᱦᱩᱭᱩᱜ ᱠᱟᱱᱟ, ᱩᱱᱠᱩ ᱫᱚ ᱵᱩᱡᱽ᱾ ᱚᱱᱟ ᱦᱚᱛᱮᱡ ᱛᱮ ᱟᱢ ᱠᱚ ᱞᱤᱰᱟᱨ ᱟᱠᱟᱫ ᱢᱮᱭᱟ᱾ ᱟᱨ ᱟᱢ ᱡᱩᱫᱤ ᱞᱤᱰᱟᱨ ᱦᱚᱲ ᱦᱩᱭ ᱠᱟᱛᱮ ᱡᱩᱫᱤ ᱟᱢ ᱵᱟᱹᱲᱤᱡ ᱮᱢ ᱤᱫᱤ ᱠᱚᱣᱟ, ᱛᱟᱦᱚᱞᱮ ᱢᱟᱱ ᱥᱚᱱᱢᱟᱱ ᱦᱚᱸ ᱪᱟᱵᱟᱭᱮᱱ ᱛᱟᱢᱟ, ᱡᱚᱛᱚ ᱠᱤᱪᱷᱩ ᱱᱚᱥᱴᱚᱜᱼᱟ ᱥᱮ᱾ ᱤᱧ ᱜᱮ ᱛᱮᱦᱮᱧ ᱱᱚᱜᱼᱚᱭ ᱱᱚᱰᱮ ᱡᱳᱨ ᱠᱟᱛᱮᱧ ᱢᱮᱱ ᱮᱫᱟ, ᱡᱟᱦᱟᱱᱟᱜ ᱚᱱᱠᱟ ᱵᱟᱹᱲᱤᱡ ᱤᱧ ᱠᱟᱹᱢᱤ ᱞᱮᱠᱷᱟᱱ ᱟᱯᱮ ᱡᱩᱫᱤ ᱵᱟᱯᱮ ᱢᱮᱛᱟᱧᱟ, ᱛᱟᱦᱚᱞᱮ ᱠᱷᱟᱱ ᱚᱱᱟ ᱵᱟᱹᱲᱤᱡᱟᱜ ᱦᱚᱸ ᱵᱷᱟᱹᱞᱤ ᱜᱮ ᱢᱮᱛᱟᱜᱼᱟ᱾ ᱟᱞᱮ ᱦᱚᱸ ᱵᱷᱟᱹᱞᱤ ᱜᱮᱞᱮ ᱢᱮᱛᱟᱜᱼᱟ᱾ ᱠᱤᱱᱛᱩ ᱱᱤᱛᱚᱜ ᱪᱤᱠᱟᱹᱛᱮ ᱚᱱᱟ ᱵᱟᱹᱲᱤᱡ ᱮᱱᱟ? ᱡᱚᱠᱷᱚᱱ ᱟᱯᱮ ᱵᱷᱩᱞ ᱯᱮ ᱥᱟᱵ ᱠᱮᱫ ᱛᱮ, ᱟᱨ ᱚᱱᱟ ᱵᱷᱩᱞᱤᱧ ᱥᱤᱠᱟᱹᱨ ᱠᱮᱫᱟ, ᱛᱚ ᱴᱷᱤᱠ ᱜᱮᱭᱟ, ᱛᱮᱦᱮᱧ ᱠᱷᱚᱱᱟᱜ ᱫᱚ ᱚᱱᱠᱟ ᱵᱟᱹᱧ ᱠᱟᱹᱢᱤᱭᱟ᱾ ᱟᱫᱚ ᱚᱱᱟ ᱵᱷᱩᱞ ᱠᱚᱦᱚᱸ ᱵᱟᱭ, ᱚᱱᱟ ᱫᱚ ᱵᱟᱝ, ᱵᱷᱩᱞ ᱠᱚᱦᱚᱸ ᱵᱟᱭ ᱥᱤᱠᱟᱹᱨᱚᱜᱼᱟ᱾ ᱚᱱᱟ ᱫᱚ ᱵᱟᱝ, ᱡᱟᱦᱟᱱᱟᱜ ᱢᱤᱫᱴᱤᱡ ᱜᱚᱞᱯᱚ ᱨᱮ ᱥᱤᱫᱽᱫᱷᱟᱱᱛᱚ ᱨᱮᱜᱮ ᱵᱟᱭ ᱦᱤᱡᱩᱜᱼᱟ᱾ ᱵᱟᱝ᱾ ᱚᱱᱠᱟ ᱞᱮᱠᱷᱟᱱ ᱫᱚ ᱥᱤᱫᱽᱫᱷᱟᱱᱛᱚ ᱨᱮ ᱦᱮᱡ ᱞᱮᱠᱷᱟᱱ ᱫᱚ ᱱᱚᱣᱟ ᱡᱤᱱᱤᱥ ᱵᱟᱝ ᱦᱩᱭᱩᱜᱼᱟ᱾ ᱛᱟᱦᱞᱮ ᱟᱢᱟᱜ ᱢᱟᱱ ᱥᱚᱱᱢᱟᱱ ᱦᱮᱡ ᱜᱮ ᱵᱟᱭ ᱦᱤᱡᱩᱜᱼᱟ᱾ ᱩᱱ ᱥᱚᱢᱚᱭ ᱡᱟᱦᱟᱸ ᱛᱮ ᱧᱟᱢ ᱞᱮᱱ ᱠᱷᱟᱱ ᱦᱚᱸ ᱟᱢ ᱫᱚ ᱥᱚᱡᱷᱮ ᱢᱮᱫ ᱛᱮ ᱵᱟᱭ ᱯᱟᱨᱚᱢᱟ, ᱠᱷᱩᱵ ᱱᱩᱭ ᱵᱟᱡᱮ ᱦᱚᱲ ᱠᱟᱱᱟ᱾ ᱱᱚᱣᱟ ᱠᱟᱛᱷᱟ ᱦᱤᱡᱩᱜᱼᱟ ᱥᱮ? ᱡᱚᱛᱚ ᱦᱚᱲᱟᱜ ᱠᱟᱛᱷᱟ ᱜᱤᱧ ᱢᱮᱱᱟ᱾ ᱠᱟᱛᱷᱟ ᱡᱮ ᱱᱚᱜᱼᱚᱭ ᱡᱮ ᱰᱮᱴ ᱮ ᱮᱢᱟ ᱠᱚ ᱠᱟᱱᱟ, ᱟᱭᱟᱜ ᱰᱮᱴ ᱜᱮ, ᱟᱭᱟᱜ ᱰᱮᱴ ᱜᱮ ᱞᱟᱹᱭ ᱦᱩᱭᱩᱜᱼᱟ᱾ ᱟᱢ ᱢᱚᱛᱚ ᱦᱮᱡ ᱤᱭᱟᱹ ᱠᱟᱛᱮ ᱟᱢ ᱜᱮ ᱦᱚᱦᱚ ᱟᱠᱚ ᱢᱮ ᱟᱨ ᱡᱮ ᱤᱧ ᱮᱢᱚᱜ ᱠᱟᱹᱱᱟᱹᱧ ᱫᱮᱞᱟ, ᱦᱮᱸ ᱥᱮ? ᱦᱮᱸ᱾ ᱚᱱᱟ ᱦᱚᱸ ᱵᱟᱝ, ᱦᱮᱸ᱾ ᱪᱮᱫ ᱦᱚᱸ ᱵᱟᱝ᱾ ᱦᱮᱸ᱾ ᱪᱩᱯ ᱜᱮ ᱴᱷᱤᱠ ᱟᱪᱷᱮ, ᱟᱢ ᱡᱩᱫᱤ ᱵᱟᱥᱛᱚᱵ ᱠᱟᱛᱷᱟ ᱠᱟᱱᱟ, ᱪᱮᱫ ᱵᱟᱥᱛᱚᱵ ᱠᱟᱛᱷᱟ ᱠᱟᱱᱟ ᱡᱮ ᱱᱚᱜᱼᱚᱭ 1,40,000 ᱴᱟᱠᱟ ᱫᱚ ᱢᱤᱫ ᱢᱩᱥᱴᱤ ᱛᱮᱫᱚ ᱵᱟᱝ ᱨᱩᱣᱟᱹᱲᱚᱜᱼᱟ᱾ ᱟᱨ ᱟᱵᱚᱣᱟᱜ ᱫᱚ ᱚᱱᱠᱟ ᱫᱚᱦᱚ ᱡᱟᱣᱨᱟ ᱫᱚ ᱵᱟᱹᱱᱩᱜᱼᱟ ᱥᱮ᱾ ᱟᱨ ᱢᱤᱫ ᱫᱷᱟᱣ ᱛᱮᱫᱚ ᱮᱢᱚᱜ ᱟᱞᱮ᱾ ᱚᱱᱟ ᱦᱚᱸ ᱟᱡ ᱮ ᱢᱮᱱ ᱢᱟ᱾ ᱛᱮᱦᱮᱧ 5 ᱥᱮᱨᱢᱟ ᱫᱤᱱ ᱦᱩᱭᱱᱟ᱾ ᱚᱱᱟ ᱦᱚᱸ ᱠᱤᱥᱛᱤ ᱠᱤᱥᱛᱤ ᱛᱮ ᱵᱟᱹᱭ ᱵᱟᱹᱭ ᱛᱮ, ᱵᱟᱹᱭ ᱵᱟᱹᱭ ᱛᱮ ᱠᱚᱢ ᱠᱚᱢ ᱛᱮ᱾ ᱚᱱᱟ ᱦᱚᱸ ᱟᱠᱚ ᱵᱟᱭ ᱢᱮᱱ ᱫᱟ ᱥᱮ, ᱟᱡ ᱴᱟᱠᱟ ᱠᱟᱛᱮ, 900 ᱴᱟᱠᱟ ᱠᱟᱛᱮ ᱡᱩᱫᱤ ᱚᱱᱟ ᱢᱮᱱ ᱠᱷᱟᱱ ᱤᱧ ᱱᱤᱭᱟᱹ ᱵᱟᱨ ᱫᱚ ᱱᱤᱱᱟᱹᱜ ᱤᱧ ᱮᱢᱚᱜ ᱠᱟᱱᱟ, ᱦᱮᱸ ᱥᱮ? ᱚᱱᱟ ᱠᱟᱛᱷᱟ ᱜᱮ ᱵᱟᱭ ᱩᱞᱞᱮᱠᱷ ᱠᱮᱫᱟ᱾ ᱚᱱᱟ ᱫᱚ ᱵᱟᱭ ᱢᱮᱱ ᱫᱟ ᱥᱮ᱾ ᱩᱞᱞᱮᱠᱷ ᱜᱮ ᱵᱟᱝ ᱢᱮᱱ᱾ ᱚᱱᱟ ᱜᱮᱠᱚ ᱢᱮᱛᱟ ᱫᱮᱭᱟ᱾ ᱚᱱᱟ ᱵᱟᱭ ᱢᱮᱱ ᱫᱟ᱾ ᱦᱮᱸ, ᱢᱮᱛᱟᱭ ᱠᱟᱱ ᱜᱮᱭᱟ ᱠᱚ᱾ ᱚᱱᱟ ᱫᱚ ᱮᱢᱱᱤ ᱠᱟᱛᱷᱟ ᱠᱟᱱᱟ, ᱛᱟᱞᱟ ᱵᱟᱝ, ᱚᱱᱟ ᱫᱚ ᱪᱮᱫ ᱦᱚᱸ ᱵᱟᱹᱱᱩᱜᱼᱟ᱾ ᱟᱪᱪᱷᱟ, ᱟᱯᱮᱭᱟᱜ ᱚᱱᱟ ᱫᱚᱞ ᱨᱮᱱᱟᱜ ᱚᱱᱟ ᱨᱮᱡᱤᱥᱴᱟᱨ ᱱᱟᱢᱵᱟᱨ ᱛᱮᱫ ᱢᱮᱱᱟᱜᱼᱟ? ᱚᱱᱟ ᱫᱚᱞ ᱨᱮᱱᱟᱜ ᱢᱤᱫᱴᱟᱝ ᱤᱭᱟᱹ ᱱᱟᱢᱵᱟᱨ ᱟᱫᱚ ᱢᱮᱱᱟᱜᱼᱟ? ᱚᱱᱟ ᱤᱭᱟᱹ ᱨᱮᱜᱮ ᱛᱟᱦᱮᱱᱟ ᱛᱚ, ᱤᱧ ᱥᱴᱮᱢ ᱨᱮ? ᱵᱟᱝ, ᱵᱟᱝ, ᱚᱱᱟ ᱥᱴᱮᱢ ᱨᱮᱫᱚ ᱵᱟᱝ, ᱢᱤᱫᱴᱟᱝ ᱢᱟᱱᱮ ᱚᱱᱟ ᱫᱚᱞ ᱨᱮᱱᱟᱜ ᱨᱮᱡᱤᱥᱴᱟᱨ, ᱢᱟᱱᱮ ᱜᱚᱴᱟ ᱵᱚᱞᱨᱟᱢᱯᱩᱨ ᱵᱞᱚᱠ ᱨᱮᱱᱟᱜ, ᱦᱮᱸ, ᱚᱱᱟ ᱛᱤᱱᱟᱹᱜ ᱥᱤᱨᱤᱭᱟᱞ, ᱦᱚᱭᱛᱳ ᱟᱵᱚᱣᱟᱜ ᱚᱧᱪᱚᱞ ᱥᱮ ᱟᱵᱚᱣᱟᱜ ᱟᱹᱛᱩ ᱨᱮ ᱛᱤᱱᱟᱹᱜ ᱫᱚᱞ ᱢᱮᱱᱟᱜᱼᱟ, ᱚᱱᱟ ᱢᱤᱫᱴᱟᱝ ᱢᱟᱱᱮ ᱱᱟᱢᱵᱟᱨ ᱢᱮᱱᱟᱜᱼᱟ᱾ ᱟᱞᱮ ᱱᱤᱱᱟᱹᱜ ᱱᱟᱢᱵᱟᱨ, ᱱᱚᱣᱟ ᱧᱩᱛᱩᱢ, ᱦᱚᱸᱜᱼᱚ ᱱᱟ ᱫᱚᱞ ᱨᱮ ᱦᱚᱸᱜᱼᱚ ᱱᱚᱝᱠᱟ ᱟᱞᱮᱭᱟᱜ ᱥᱚᱢᱚᱥᱥᱟ ᱦᱩᱭ ᱮᱱᱟ᱾ ᱟᱫᱚ ᱚᱱᱠᱟ ᱫᱚ ᱦᱟᱸᱜ ᱵᱟᱝᱯᱮ ᱵᱟᱲᱟᱭᱟ? ᱚᱱᱟ ᱡᱟᱦᱟᱱᱟᱜ ᱢᱟᱱᱮ ᱟᱯᱮᱭᱟᱜ ᱢᱟᱱᱮ ᱡᱟᱦᱟᱸ ᱡᱚᱠᱷᱚᱱ ᱜᱮ ᱱᱚᱣᱟ ᱫᱚᱞ ᱚᱱᱩᱢᱳᱫᱚᱱ ᱮᱱᱟ, ᱮᱱᱠᱷᱟᱱ ᱢᱤᱫᱴᱟᱝ ᱡᱟᱦᱟᱸ ᱢᱟᱱᱮ ᱥᱠᱩᱞ ᱨᱮ ᱵᱟᱝ ᱠᱚ ᱞᱟᱹᱭᱟ ᱠᱨᱚᱢᱤᱠ ᱥᱚᱝᱠᱷᱟ, ᱱᱚᱣᱟ ᱦᱚᱸ ᱠᱨᱚᱢᱤᱠ ᱥᱚᱝᱠᱷᱟ᱾ ᱛᱤᱱᱟᱹᱜ ᱱᱟᱢᱵᱟᱨ ᱥᱤᱨᱤᱭᱟᱞ ᱨᱮ ᱟᱯᱮᱭᱟᱜ ᱫᱚ ᱠᱟᱱ ᱛᱟᱯᱮᱭᱟ? 1 ᱱᱟᱢᱵᱟᱨ, 2 ᱱᱟᱢᱵᱟᱨ, 3 ᱱᱟᱢᱵᱟᱨ, 4 ᱱᱟᱢᱵᱟᱨ, ᱱᱚᱜᱼᱚ ᱱᱚᱝᱠᱟ ᱦᱤᱡᱩᱜᱼᱟ ᱛᱚ? ᱱᱚᱜᱼᱚ ᱱᱚᱝᱠᱟ ᱠᱟᱛᱷᱟ᱾ ᱟᱨᱚ ᱠᱷᱟᱛᱟ ᱢᱮᱱᱟᱜ ᱛᱟᱯᱮᱭᱟ, ᱟᱨᱚ ᱥᱮ ᱚᱱᱟ ᱨᱮ ᱚᱞ ᱢᱮᱱᱟᱜᱼᱟ? ᱟᱪᱪᱷᱟ, ᱛᱚᱵᱮ ᱚᱱᱟ ᱫᱚ ᱵᱟᱝᱵᱚᱱ ᱮᱢᱟᱜᱼᱟ, ᱚᱱᱟ ᱵᱟᱲᱟᱭ ᱵᱟᱹᱱᱩᱜ ᱠᱷᱟᱱ᱾ ᱦᱮᱸ, ᱵᱟᱲᱟᱭ ᱫᱚ ᱵᱟᱹᱱᱩᱜ ᱛᱟᱞᱮ ᱜᱮᱭᱟ᱾ ᱦᱮᱸ ᱥᱮ, ᱮᱱᱠᱷᱟᱱ ᱫᱚ ᱛᱟᱨ ᱢᱟᱱᱮ, ᱮᱱᱠᱷᱟᱱ ᱚᱱᱟ ᱵᱷᱟᱞᱩᱵᱟᱥᱟ ᱨᱮᱱᱟᱜ ᱚᱱᱟ ᱡᱚᱱᱚᱠᱚᱞᱭᱟᱱ ᱥᱚᱢᱤᱛᱤ ᱤᱱᱟᱹᱜᱮ᱾ ᱦᱮᱸ᱾ ᱱᱟᱢᱵᱟᱨ ᱠᱷᱟᱱ ᱫᱚ ᱱᱤᱛᱚᱜ ᱫᱚ ᱢᱟᱱᱮ ᱠᱚᱢᱯᱤᱭᱩᱴᱟᱨ ᱠᱚᱨᱮ ᱠᱚᱦᱚᱸ ᱠᱚ ᱟᱯᱞᱳᱰ ᱫᱚᱦᱚ᱾ ᱢᱤᱫ ᱫᱷᱟᱣ ᱚᱱᱟ ᱠᱞᱤᱠ ᱞᱮᱠᱷᱟᱱ ᱜᱮ ᱚᱱᱟ ᱱᱟᱢᱵᱟᱨ ᱩᱱ ᱡᱚᱠᱷᱚᱱ ᱟᱯᱮᱭᱟᱜ ᱜᱮ ᱚᱰᱚᱠᱚᱜᱼᱟ᱾ ᱩᱱ ᱡᱚᱠᱷᱚᱱ ᱩᱱᱠᱩ ᱦᱚᱸ ᱤᱭᱟᱹ ᱠᱟᱛᱮ ᱠᱚ ᱧᱮᱞᱟ ᱱᱩᱠᱩᱣᱟᱜ ᱪᱮᱫ ᱞᱮᱠᱟᱱ ᱠᱟᱛᱷᱟ ᱠᱟᱱᱟ ᱵᱟᱝ ᱠᱟᱱᱟ᱾ ᱦᱮᱸ? ᱦᱮᱸ, ᱟᱫᱚ ᱦᱮᱸ, ᱛᱚ ᱴᱷᱤᱠ ᱜᱮᱭᱟ, ᱛᱟᱦᱞᱮ ᱦᱩᱭ ᱮᱱ, ᱫᱟᱜ ᱦᱮᱸ, ᱦᱮᱸ, ᱟᱫᱚ ᱜᱟᱞᱢᱟᱨᱟᱣ ᱵᱟᱹᱲᱛᱤ ᱵᱟᱹᱱᱩᱜᱼᱟ, ᱦᱩᱭ ᱮᱱᱟ᱾ ᱦᱮᱸ, ᱦᱮᱸ᱾ ᱠᱟᱛᱷᱟ ᱫᱚ ᱦᱩᱭᱩᱜ ᱠᱟᱱᱟ, ᱮᱱᱠᱷᱟᱱ ᱢᱤᱫᱴᱟᱝ ᱚᱱᱟ ᱫᱚᱨᱠᱷᱟᱥᱛᱚ ᱚᱞ ᱦᱩᱭᱩᱜᱼᱟ, ᱟᱫᱚ ᱢᱮᱱᱫᱟ ᱵᱷᱟᱹᱞᱤ ᱧᱚᱜ ᱜᱮ ᱵᱮᱱᱟᱣ ᱦᱩᱭᱩᱜᱼᱟ᱾ ᱦᱮᱸ᱾ ᱴᱟᱭᱤᱯ ᱦᱚᱪᱚ ᱦᱩᱭᱩᱜᱼᱟ, ᱦᱮᱸ ᱥᱮ? ᱴᱟᱭᱤᱯ ᱦᱚᱪᱚ ᱠᱟᱛᱮ ᱟᱯᱮ ᱦᱟᱸᱜ ᱫᱷᱤᱱᱟᱝ ᱛᱟᱦᱞᱮ ᱚᱱᱟ ᱢᱟᱱᱮ ᱮᱢᱟ ᱯᱮᱭᱟ, ᱟᱯᱮ ᱚᱱᱟ ᱯᱮ ᱥᱟᱭᱤᱱ᱾ ᱦᱮᱸ᱾ ᱥᱟᱭᱤᱱ ᱠᱟᱛᱮ ᱟᱯᱮ ᱜᱮᱯᱮ ᱡᱩᱠᱛᱤᱭᱟ ᱚᱠᱟ ᱦᱤᱞᱳᱜ ᱯᱮ ᱤᱫᱤ ᱠᱮᱜᱼᱟ ᱥᱮ ᱯᱮ ᱚᱠᱟ ᱠᱚᱨᱮ ᱯᱮ ᱮᱢᱟ, ᱦᱮᱸ ᱥᱮ? ᱦᱮᱸ᱾ ᱛᱟᱦᱞᱮ ᱜᱟᱞᱢᱟᱨᱟᱣ ᱛᱮᱫᱚ ᱟᱫᱚ ᱪᱮᱫ ᱵᱟᱹᱲᱛᱤ ᱫᱚ ᱪᱮᱫ ᱦᱚᱸ ᱵᱟᱹᱱᱩᱜᱼᱟ᱾ ᱦᱮᱸ᱾ ᱟᱫᱚ ᱚᱱᱟ ᱛᱚᱵᱮ ᱦᱟᱸᱜ ᱠᱟᱹᱴᱤᱡ ᱜᱟᱱ ᱵᱩᱡᱽ ᱥᱩᱡᱽ ᱠᱟᱛᱮ ᱦᱟᱸᱜ ᱟᱞᱮ ᱤᱭᱟᱹ ᱟᱨ ᱞᱮ ᱚᱞ ᱮᱫᱟ᱾ ᱦᱮᱸ? ᱴᱷᱤᱠ ᱜᱮᱭᱟ, ᱤᱱᱟᱹ ᱵᱟᱹᱲᱛᱤ ᱫᱚ ᱟᱨ ᱪᱮᱫ ᱮᱢ ᱜᱟᱞᱢᱟᱨᱟᱣᱟ? ᱟᱯᱮ ᱨᱮᱱ ᱩᱱᱤ ᱵᱟᱭ ᱦᱮᱡ ᱞᱮᱱᱟ? ᱦᱮᱸ? ᱤᱭᱟᱹ, ᱦᱮᱢᱟᱞ ᱢᱟᱢᱟ? ᱵᱟᱹᱱᱩᱜ ᱠᱚᱭᱟ᱾ ᱵᱟᱹᱱᱩᱜ ᱮᱭᱟ᱾ ᱵᱟᱝ, ᱪᱮᱫ ᱞᱟᱹᱜᱤᱫ ᱱᱚᱣᱟ ᱠᱟᱛᱷᱟ ᱫᱚᱧ ᱢᱮᱱ ᱮᱫᱟ? ᱟᱯᱮ ᱦᱚᱸ ᱱᱤᱛᱚᱜ ᱥᱮᱱ ᱠᱟᱛᱮ ᱱᱟᱜ ᱤᱭᱟᱹᱭᱮᱱᱟ ᱛᱚ᱾ ᱥᱮᱱ ᱠᱟᱛᱮ ᱱᱟᱜ ᱪᱮᱫ ᱠᱚ ᱱᱚᱝᱠᱟ ᱫᱚᱨᱠᱷᱟᱥᱛᱚ ᱚᱞᱚᱜᱼᱟ, ᱮᱨᱯᱚᱨ ᱥᱟᱭᱤᱱᱟ ᱛᱚ, ᱩᱱ ᱥᱚᱢᱚᱭ ᱯᱟᱪᱮ ᱠᱚ ᱫᱷᱚᱢᱠᱟ ᱫᱷᱚᱢᱠᱤ ᱯᱮ᱾ ᱚᱱᱟ ᱠᱟᱛᱷᱟ ᱟᱞᱚ ᱦᱩᱭᱩᱜ ᱢᱟ, ᱚᱱᱟ ᱤᱭᱠᱟᱹᱛᱮ ᱤᱧ ᱫᱩᱧ ᱢᱮᱱᱫᱟ, ᱡᱮᱢᱚᱱ ᱵᱟᱦᱚᱧᱦᱟᱨᱤᱧ ᱦᱚᱸ ᱵᱟᱭ ᱦᱮᱡ ᱟᱠᱟᱱᱟ, ᱦᱮᱸ ᱫᱟᱭ? ᱮᱨᱯᱚᱨ ᱥᱮᱱ ᱠᱟᱛᱮ ᱱᱟᱜ ᱢᱮᱛᱟᱜ ᱢᱮ, ᱪᱮᱫ ᱠᱚᱪᱚᱝ ᱯᱮ ᱟᱹᱡᱤ ᱩᱡᱩ ᱵᱚᱱ ᱠᱚᱨᱟᱣ ᱮᱫᱟ᱾ ᱵᱟᱝ, ᱞᱟᱹᱭ ᱫᱚ ᱛᱟᱦᱮᱸ ᱠᱟᱱᱟ, ᱞᱟᱹᱭ ᱜᱮ᱾ ᱥᱮᱴᱮᱨ ᱞᱟᱜᱟᱜ ᱠᱟᱱᱟ᱾ ᱡᱟᱦᱟᱸᱭ ᱠᱚ ᱮᱢᱟ ᱯᱮᱭᱟ, ᱩᱱᱠᱩ ᱫᱚ ᱦᱮᱡ ᱨᱮᱱᱟᱜ ᱠᱟᱛᱷᱟ ᱛᱟᱦᱮᱸ ᱠᱟᱱᱟ, ᱟᱫᱚ ᱵᱟᱠᱚ ᱦᱤᱡᱩᱜ ᱠᱟᱱᱟ᱾ ᱦᱮᱸ ᱛᱚ, ᱚᱱᱟ ᱠᱟᱛᱷᱟ, ᱚᱱᱠᱟ ᱚᱱᱟ ᱠᱟᱛᱷᱟ ᱟᱞᱚ ᱦᱩᱭᱩᱜ ᱢᱟ᱾ ᱡᱮᱢᱚᱱ ᱛᱮᱦᱮᱧ ᱱᱚᱰᱮ ᱢᱚᱜᱚᱞ ᱮ ᱦᱮᱡ ᱞᱮᱱᱟ, ᱱᱟᱭ ᱵᱟᱹᱵᱩ ᱦᱮᱡ ᱟᱠᱟᱱᱟ, ᱤᱧᱤᱧ ᱦᱮᱡ ᱟᱠᱟᱱᱟ᱾ ᱤᱧ ᱚᱱᱟ ᱱᱤᱛᱚᱜ ᱥᱮᱱ ᱠᱟᱛᱮ ᱚᱱᱟ ᱠᱟᱛᱷᱟ ᱵᱟᱹᱧ ᱢᱮᱱ ᱫᱟᱲᱮᱭᱟᱜᱼᱟ, ᱢᱮᱛᱟᱭ ᱨᱮᱦᱚᱸ ᱟᱢ ᱛᱚᱢ ᱛᱟᱦᱮᱸ ᱞᱮᱱᱟ, ᱱᱚᱣᱟ ᱠᱟᱛᱷᱟᱭ ᱨᱚᱲ ᱫᱟᱲᱮᱭᱟᱹᱧᱟ᱾ ᱱᱩᱠᱩ ᱟᱵᱚ ᱴᱷᱮᱱ ᱜᱟᱞᱢᱟᱨᱟᱣ ᱨᱮᱱᱟᱜ ᱠᱟᱛᱷᱟ ᱫᱚ ᱟᱠᱚᱛᱮ ᱥᱚᱢᱚᱥᱥᱟ ᱵᱟᱝ ᱥᱚᱢᱟᱫᱷᱟᱱᱚᱜ ᱠᱟᱱ ᱛᱟᱠᱚ ᱛᱮ ᱟᱵᱚ ᱴᱷᱮᱱ ᱠᱚ ᱦᱮᱡ ᱮᱱᱟ᱾ ᱦᱮᱸ᱾ ᱱᱚᱣᱟ ᱠᱟᱱᱟ ᱥᱮ ᱠᱟᱛᱷᱟ? ᱦᱮᱸ᱾ ᱟᱯᱮ ᱛᱮ ᱵᱟᱝ ᱡᱩᱛᱩᱜ ᱠᱟᱱ ᱜᱮᱭᱟ, ᱛᱟᱦᱞᱮ ᱪᱮᱫ ᱢᱚᱦᱟ ᱯᱷᱮᱨ ᱨᱮᱞᱮ ᱯᱟᱲᱟᱣ ᱠᱟᱱᱟ, ᱠᱟᱹᱴᱤᱡ ᱢᱟᱱᱮ ᱠᱟᱛᱷᱟ ᱛᱮᱫᱚ ᱜᱚᱲᱚ ᱟᱞᱮ ᱯᱮ᱾ ᱜᱚᱲᱚ ᱟᱞᱮ, ᱦᱮᱸ, ᱜᱚᱲᱚ ᱟᱞᱮ ᱯᱮ᱾ ᱦᱮᱸ, ᱟᱫᱚ ᱴᱷᱤᱠ ᱜᱮᱭᱟ, ᱡᱚᱠᱷᱚᱱ ᱦᱟᱸᱜ ᱟᱯᱮ ᱯᱮ ᱱᱚᱝᱠᱟ ᱥᱚᱢᱚᱥᱥᱟ ᱨᱮ ᱢᱮᱱᱟᱜ ᱯᱮᱭᱟ, ᱦᱮᱸ, ᱫᱚᱨᱠᱷᱟᱥᱛᱚ ᱛᱟᱦᱞᱮ ᱚᱱᱟ ᱵᱳᱭᱥᱤᱥ ᱠᱟᱛᱮ ᱢᱟᱱᱮ ᱵᱮᱱᱟᱣ ᱮᱫᱟ᱾ ᱪᱮᱫ? ᱟᱨ ᱚᱱᱟ ᱦᱟᱸᱜ ᱟᱯᱮ ᱮᱱᱠᱷᱟᱱ ᱦᱟᱸᱜ ᱫᱷᱤᱱᱟᱹᱝ ᱚᱱᱟ ᱦᱟᱸᱜ ᱮᱢᱟ ᱯᱮ ᱦᱩᱭᱩᱜᱼᱟ, ᱟᱯᱮ ᱚᱱᱟ ᱯᱮ ᱥᱟᱭᱤᱱᱟ᱾ ᱦᱮᱸ? ᱛᱟᱦᱞᱮ ᱜᱟᱞᱢᱟᱨᱟᱣ ᱫᱚ ᱤᱱᱟᱹ ᱠᱟᱱ ᱜᱮ᱾ ᱦᱮᱸ? ᱦᱳᱭ᱾ ᱴᱷᱤᱠ ᱜᱮᱭᱟ, ᱢᱟᱱᱮ ᱴᱷᱤᱠ ᱜᱮᱭᱟ᱾ ᱦᱟᱸᱜ ᱡᱚᱛᱚ ᱦᱚᱲ ᱜᱮ ᱠᱟᱢ ᱠᱟᱡᱽ ᱨᱮ ᱢᱮᱱᱟᱜ ᱵᱚᱱᱟ᱾ ᱦᱮᱸ, ᱡᱟᱦᱟᱱᱟᱜ ᱢᱮᱱ ᱨᱮᱱᱟᱜ ᱢᱮᱱᱟᱜ ᱠᱷᱟᱱ ᱫᱚ ᱡᱟᱦᱟᱸᱭ ᱞᱮ ᱨᱚᱲ ᱮᱫᱟ ᱩᱱᱠᱩ ᱤᱭᱟᱹ, ᱵᱩᱡᱽ ᱫᱟᱢ? ᱦᱮᱸ, ᱡᱟᱦᱟᱱᱟᱜ ᱢᱮᱱ ᱨᱮᱱᱟᱜ ᱦᱮᱸ, ᱡᱟᱦᱟᱱᱟᱜ ᱢᱮᱱ ᱨᱮᱱᱟᱜ ᱠᱷᱟᱱ ᱫᱚ ᱢᱟ᱾ ᱵᱟᱢ ᱛᱟᱦᱮᱸ ᱠᱟᱱᱟ ᱟᱢ ᱫᱚ᱾ ᱦᱳᱭ, ᱦᱳᱭ, ᱦᱳᱭ᱾ ᱟᱞᱮ ᱞᱮ ᱡᱟᱣᱨᱟ ᱵᱟᱲᱟ ᱞᱮᱱᱟ᱾ ᱦᱮᱸ᱾ ᱦᱮᱸ, ᱵᱟᱝ, ᱤᱱᱟᱹ ᱦᱤᱞᱳᱜ ᱪᱮᱫ ᱠᱚᱞᱮ ᱜᱚᱞᱯᱷᱚ ᱵᱟᱲᱟ ᱟᱠᱟᱫᱟ, ᱚᱱᱟ ᱦᱚᱸ ᱢᱟᱱᱮ ᱵᱷᱤᱰᱤᱭᱳ ᱫᱚ ᱵᱮᱱᱟᱣ ᱦᱩᱭ᱾ ᱦᱮᱸ, ᱚᱱᱟ ᱫᱚ ᱢᱟᱱᱮ ᱮᱱᱠᱷᱟᱱ ᱫᱚ᱾ ᱵᱟᱹᱧ ᱛᱟᱦᱮᱸ ᱠᱟᱱᱟ ᱡᱮ ᱡᱟᱦᱟᱱᱟᱜ ᱜᱮ ᱢᱮᱱ ᱢᱮ᱾ ᱦᱮᱸ, ᱦᱮᱸ᱾ ᱡᱟᱦᱟᱸ ᱛᱮ ᱟᱵᱚᱣᱟᱜ ᱵᱷᱟᱹᱞᱤ ᱛᱟᱵᱚᱱ ᱢᱟ᱾ ᱦᱮᱸ, ᱦᱮᱸ, ᱚᱱᱟ ᱜᱮᱛᱚ᱾ ᱡᱟᱦᱟᱸ ᱴᱩᱠᱩ ᱜᱮ ᱟᱯᱮᱭᱟᱜ ᱠᱟᱛᱷᱟ ᱵᱩᱡᱽ ᱦᱩᱭᱱᱟ ᱡᱮ ᱟᱯᱮ ᱱᱚᱝᱠᱟ ᱚᱱᱠᱟ ᱦᱟᱸᱜ ᱢᱟᱱᱮ ᱡᱟᱦᱟᱸ ᱞᱳᱱ ᱯᱮ ᱦᱟᱛᱟᱣ ᱠᱟᱫᱟ, ᱟᱨ ᱞᱳᱱ ᱨᱮᱱᱟᱜ ᱢᱟᱱᱮ ᱱᱤᱛᱚᱜ ᱵᱮᱝᱠ ᱵᱟᱞᱟ ᱦᱚᱸᱠᱚ ᱛᱚᱫᱟᱨᱚᱠᱤᱭᱮᱫ ᱯᱮᱭᱟ, ᱟᱯᱮ ᱵᱟᱝ ᱯᱮ ᱮᱢᱚᱜ ᱠᱟᱱᱟ᱾ ᱟᱨᱚ ᱟᱯᱮᱭᱟᱜ ᱫᱩᱠᱷᱟ ᱵᱮᱛᱷᱟ ᱠᱟᱛᱷᱟ ᱯᱮ ᱞᱟᱹᱭᱮᱫ ᱠᱷᱟᱱ ᱠᱚ ᱢᱮᱱ ᱫᱟᱠᱚ, ᱟᱯᱮ ᱚᱱᱟ ᱫᱚ ᱟᱞᱮ ᱫᱚ ᱧᱮᱧᱮᱞ ᱨᱮᱱᱟᱜ ᱵᱟᱹᱱᱩᱜ᱾ ᱟᱯᱮ ᱯᱮ ᱥᱟᱭᱤᱱ ᱠᱟᱫᱟ ᱢᱟᱱᱮ ᱟᱯᱮ ᱦᱮᱸ ᱢᱮᱱᱟᱜ ᱯᱮ ᱜᱮᱭᱟ᱾ ᱦᱮᱸ, ᱥᱟᱭᱤᱱ ᱠᱟᱫᱟ ᱯᱮ ᱦᱮᱸ ᱢᱮᱱᱟᱜ ᱯᱮᱭᱟ᱾ ᱦᱮᱸ, ᱟᱨ ᱵᱟᱝᱠᱷᱟᱱ ᱫᱚ ᱚᱱᱠᱟ ᱜᱮ ᱟᱞᱮ ᱞᱮ ᱵᱮᱵᱚᱥᱛᱷᱟᱭᱮᱫᱟ, ᱚᱱᱠᱟ ᱦᱚᱸ ᱱᱩᱠᱤ ᱦᱟᱱᱟ ᱵᱟᱨ ᱦᱟᱸᱜ ᱜᱚᱞᱯᱷᱚ ᱨᱮ᱾ ᱦᱮᱸ, ᱵᱮᱝᱠ ᱵᱟᱞᱟ ᱱᱩᱠᱤ ᱠᱚ ᱢᱮᱛᱟ ᱟᱯᱮ ᱠᱟᱱᱟ ᱡᱮ ᱟᱯᱮ ᱯᱮ ᱥᱟᱭᱤᱱ ᱠᱟᱫᱟ ᱢᱟᱱᱮ ᱟᱨ ᱟᱯᱮᱭᱟᱜ ᱚᱱᱟ ᱠᱟᱛᱷᱟ ᱠᱚᱫᱚ ᱟᱸᱡᱚᱢ ᱨᱮᱱᱟᱜ ᱫᱚ ᱟᱞᱮᱭᱟᱜ ᱫᱚ ᱦᱟᱸᱜ ᱱᱤᱭᱚᱢ ᱫᱚ ᱱᱤᱭᱚᱢ ᱜᱮ, ᱥᱟᱹᱨᱤ ᱠᱟᱛᱷᱟ ᱠᱟᱱ ᱜᱮᱭᱟ ᱚᱵᱚᱥᱥᱚ᱾ ᱩᱱᱠᱩ ᱡᱟᱦᱟᱸ ᱠᱚ ᱢᱮᱱ ᱮᱫᱟ ᱚᱱᱟ ᱦᱚᱸ ᱢᱤᱫᱴᱟᱝ ᱠᱟᱛᱷᱟ ᱫᱚ ᱩᱱᱠᱩᱣᱟᱜ ᱟᱭᱤᱱ ᱨᱮᱫᱚ ᱢᱮᱱᱟᱜ ᱜᱮᱭᱟ᱾ ᱚᱱᱟ ᱠᱷᱟᱹᱛᱤᱨ ᱛᱮ ᱢᱟᱱᱮ ᱜᱨᱩᱯ ᱫᱚ ᱱᱚᱝᱠᱟᱱ ᱡᱤᱱᱤᱥ ᱠᱟᱱᱟ, ᱜᱨᱩᱯ ᱢᱟᱱᱮ ᱛᱚ ᱦᱟᱸᱜ ᱡᱚᱛᱚ ᱦᱚᱲ, ᱢᱟᱱᱮ ᱡᱚᱛᱚ ᱦᱚᱲ ᱜᱮ ᱥᱚᱢᱟᱱ ᱵᱩᱡᱽ ᱦᱩᱭᱩᱜᱼᱟ᱾ ᱡᱟᱦᱟᱸᱭ ᱵᱟᱭ ᱵᱩᱡᱮᱫ ᱠᱷᱟᱱ ᱩᱱᱤ ᱞᱟᱹᱭ ᱵᱩᱡᱟᱭ ᱦᱩᱭᱩᱜᱼᱟ᱾ ᱦᱮᱸ, ᱱᱚᱝᱠᱟ ᱡᱮ ᱮᱠᱞᱟ ᱢᱤᱫ ᱦᱚᱲ ᱰᱷᱮᱨᱤᱧ ᱵᱩᱡᱮᱫ ᱛᱮ ᱟᱨ ᱮᱴᱟᱜ ᱦᱚᱲ ᱵᱟᱹᱧ ᱵᱩᱡᱷᱟᱹᱣ ᱠᱚᱣᱟ, ᱤᱧᱟᱹᱜ ᱵᱩᱡᱽ ᱛᱮᱜᱮ, ᱚᱱᱠᱟ ᱚᱱᱟ ᱫᱚ ᱦᱟᱸᱜ ᱜᱨᱩᱯ ᱨᱮᱱᱟᱜ ᱱᱤᱭᱚᱢ ᱫᱚ ᱵᱟᱭ ᱢᱮᱱᱫᱟ᱾ ᱚᱱᱟ ᱤᱭᱠᱟᱹᱛᱮ ᱢᱟᱱᱮ ᱜᱨᱩᱯ ᱨᱮᱫᱚ ᱥᱩᱫᱷᱩ ᱡᱮ ᱴᱟᱠᱟ ᱯᱚᱭᱥᱟ ᱰᱷᱮᱨᱚᱜᱼᱟ ᱚᱱᱠᱟ ᱫᱚ ᱵᱟᱝ, ᱵᱩᱡᱽ ᱥᱩᱡᱽ ᱟᱹᱠᱤᱞ ᱚᱱᱟ ᱦᱚᱸ ᱰᱷᱮᱨᱚᱜᱼᱟ᱾ ᱡᱚᱛᱚ ᱠᱤᱪᱷᱩ ᱫᱚ ᱦᱩᱭᱩᱜᱼᱟ᱾ ᱦᱳᱭ᱾ ᱱᱤᱛᱚᱜ ᱪᱟᱞᱟᱜ ᱠᱟᱱ ᱚᱠᱛᱮ ᱪᱮᱫ ᱞᱮᱠᱟ ᱠᱟᱨᱵᱟᱨ, ᱦᱚᱲ, ᱫᱤᱠᱩ, ᱵᱮᱝᱠ, ᱚᱯᱷᱤᱥ, ᱚᱱᱟ ᱠᱚ ᱪᱮᱫ ᱞᱮᱠᱟ ᱪᱟᱞᱟᱜᱼᱟ, ᱚᱱᱟ ᱟᱭᱰᱤᱭᱟ ᱦᱚᱸ ᱦᱤᱡᱩᱜᱼᱟ᱾ ᱟᱫᱚ ᱡᱟᱠ, ᱵᱷᱟᱹᱞᱤ ᱠᱟᱛᱷᱟ ᱠᱟᱱ ᱜᱮᱭᱟ᱾ ᱟᱯᱮ ᱡᱚᱠᱷᱚᱱ ᱦᱟᱸᱜ ᱱᱚᱝᱠᱟᱱ ᱠᱟᱛᱷᱟ ᱦᱟᱸᱜ ᱯᱮ ᱫᱚᱦᱚ ᱠᱮᱫ ᱛᱟᱵᱚᱱᱟ, ᱛᱟᱦᱚᱞᱮ ᱚᱱᱟ ᱫᱚᱨᱠᱷᱟᱥᱛᱚ ᱦᱟᱸᱜ ᱟᱞᱮ ᱦᱟᱸᱜ ᱚᱱᱟ ᱵᱩᱡᱽ ᱠᱟᱛᱮ ᱞᱮ ᱚᱞ ᱡᱩᱛ ᱟᱯᱮ ᱠᱟᱱᱟ, ᱟᱯᱮᱭᱟᱜ ᱡᱟᱦᱟᱸ ᱠᱟᱛᱷᱟ ᱞᱮᱠᱟᱛᱮ, ᱦᱮᱸ᱾ ᱟᱨ ᱟᱯᱮ ᱡᱟ ᱜᱮᱯᱮ ᱨᱚᱲ ᱟᱠᱟᱫ, ᱡᱟ ᱜᱮᱯᱮ ᱱᱚᱣᱟ ᱦᱟᱸᱜ ᱡᱚᱛᱚ ᱵᱚᱱ ᱵᱷᱤᱰᱤᱭᱳ ᱠᱟᱫᱟ, ᱦᱮᱸ, ᱮᱱᱠᱷᱟᱱ ᱫᱚ ᱚᱠᱚᱭᱟᱜ ᱦᱚᱸ ᱡᱟᱦᱟᱱᱟᱜ ᱢᱮᱱ ᱨᱮᱱᱟᱜ ᱫᱚ ᱪᱮᱫ ᱦᱚᱸ ᱵᱟᱹᱱᱩᱜᱼᱟ᱾ ᱦᱳᱭ, ᱦᱳᱭ᱾ ᱦᱮᱸ, ᱦᱮᱸ, ᱚᱱᱟ ᱠᱷᱟᱹᱛᱤᱨ ᱜᱮᱵᱚ ᱟᱵᱚ ᱵᱷᱤᱰᱤᱭᱳ ᱫᱚᱦᱚᱭᱮᱫᱟ, ᱵᱟᱠᱷᱟᱱ ᱦᱟᱸᱜ ᱟᱯᱮ ᱠᱚ ᱢᱩᱫᱽ ᱨᱮ ᱢᱮᱱᱟᱜ, ᱱᱟᱹᱭ ᱜᱮ ᱱᱚᱝᱠᱟᱭ ᱢᱮᱱ ᱠᱮᱫᱟ, ᱦᱟᱹᱱᱤ ᱦᱟᱱᱠᱟᱭ ᱢᱮᱱ ᱠᱮᱫᱟ, ᱦᱮᱸ ᱥᱮ? ᱦᱳᱭ᱾ ᱟᱨ ᱚᱱᱟ ᱟᱫᱷᱟᱨ ᱛᱮᱜᱮ ᱟᱞᱮ ᱦᱚᱸ ᱵᱟᱠᱷᱟᱱ ᱟᱯᱮᱭᱟᱜ ᱢᱚᱦᱤᱞᱟ ᱦᱟᱜ ᱵᱮᱯᱟᱨ ᱠᱟᱱᱟ, ᱟᱞᱮ ᱦᱚᱸ ᱧᱮᱞ ᱨᱮᱱᱟᱜ ᱫᱚ ᱪᱮᱫ ᱦᱚᱸ ᱵᱟᱹᱱᱩᱜᱼᱟ᱾ ᱟᱫᱚ ᱡᱮᱦᱮᱛᱩ ᱟᱞᱮ ᱴᱷᱮᱱ ᱟᱯᱮ ᱯᱮ, ᱦᱮᱸ, ᱢᱟᱱᱮ ᱦᱤᱡᱩᱜ ᱠᱟᱱᱛᱮ ᱥᱮ ᱟᱯᱮ ᱯᱮ ᱞᱟᱹᱭᱮᱫ ᱛᱮ ᱟᱞᱮᱭᱟᱜ ᱜᱮᱭᱟᱱ ᱟᱨ ᱵᱩᱡᱽ ᱛᱮ ᱱᱚᱝᱠᱟᱭ ᱢᱮᱱᱮᱫ᱾ ᱤᱱᱟᱹ ᱴᱩᱠᱩ ᱟᱞᱮ ᱫᱚᱞᱮ ᱥᱚᱦᱚᱡᱳᱜᱽ ᱫᱟᱲᱮᱭᱟᱯᱮ, ᱮᱴᱟᱜ ᱵᱟᱹᱲᱛᱤ ᱠᱤᱪᱷᱩ ᱫᱚ ᱵᱟᱝ᱾ ᱦᱮᱸ, ᱟᱫᱚ ᱮᱱᱠᱷᱟᱱ ᱫᱚ ᱴᱷᱤᱠ ᱜᱮᱭᱟ᱾ ᱟᱫᱚ ᱢᱟ, ᱟᱫᱚ ᱡᱟᱦᱟᱸᱭ ᱡᱟᱦᱟᱱᱟᱜ ᱡᱩᱫᱤ ᱯᱮ ᱢᱮᱱᱮᱫ ᱠᱷᱟᱱ, ᱟᱨ ᱵᱟᱠᱷᱟᱱ ᱫᱚ ᱱᱤᱛᱚᱜ ᱚᱱᱟ ᱢᱮᱥᱤᱱ ᱦᱚᱸ ᱥᱟᱰᱮ ᱠᱟᱱᱟ, ᱟᱵᱚᱣᱟᱜ ᱜᱟᱞᱢᱟᱨᱟᱣ ᱠᱚᱦᱚᱸ ᱵᱷᱟᱹᱞᱤ ᱵᱟᱝ ᱴᱷᱤᱠ ᱟᱸᱡᱚᱢᱚᱜ ᱠᱟᱱᱟ᱾ ᱦᱮᱸ, ᱟᱨ ᱠᱟᱹᱢᱤ ᱦᱚᱸ ᱢᱤᱫ ᱵᱟᱨ ᱦᱚᱲ ᱠᱚ ᱠᱟᱹᱢᱤ ᱠᱟᱱᱟ ᱛᱚ᱾ ᱦᱳᱭ, ᱦᱮᱸ, ᱦᱮᱸ, ᱦᱮᱸ᱾ ᱦᱮᱸ, ᱟᱫᱚ ᱴᱷᱤᱠ ᱜᱮᱭᱟ᱾ ᱴᱷᱤᱠ ᱜᱮᱭᱟ ᱛᱚᱵᱮ ᱛᱚ᱾ ᱦᱮᱞᱳ᱾ ᱟᱪᱪᱷᱟ, ᱛᱚᱵᱮ ᱴᱷᱤᱠ ᱜᱮᱭᱟ, ᱛᱚᱵᱮ ᱚᱱᱟ ᱚᱞ ᱢᱮ᱾ ᱦᱮᱸ? ᱚᱞ ᱢᱮ ᱛᱚᱵᱮ᱾ ᱥᱮ ᱟᱨᱦᱚᱸ ᱡᱟᱦᱟᱱᱟᱜ ᱮᱢ ᱢᱮᱱᱟ? ᱦᱮᱸ, ᱦᱮᱸ᱾ ᱵᱟᱝ, ᱟᱫᱚ ᱢᱮᱱ ᱨᱮᱱᱟᱜ ᱫᱚ ᱪᱮᱫ ᱦᱚᱸ ᱵᱟᱹᱱᱩᱜᱼᱟ᱾ ᱟᱫᱚ ᱥᱮᱭ ᱱᱚᱣᱟ ᱫᱚ ᱱᱚᱜᱼᱚ ᱱᱚᱝᱠᱟ, ᱚᱱᱟ ᱥᱩᱥᱛᱷᱚ ᱢᱮᱡᱟᱡᱽ ᱛᱮ ᱚᱞ ᱦᱩᱭᱩᱜᱼᱟ, ᱦᱮᱸ ᱥᱮ? ᱦᱮᱸ, ᱦᱮᱸ᱾ ᱦᱮᱸ᱾ ᱦᱮᱸ, ᱛᱚ ᱴᱷᱤᱠ ᱜᱮᱭᱟ᱾ ᱦᱳᱭ, ᱦᱳᱭ᱾ ᱦᱮᱸ᱾ ᱛᱟᱦᱚᱞᱮ ᱫᱚ ᱴᱷᱤᱠ ᱢᱮᱱᱟᱜᱼᱟ᱾ ᱦᱮᱸ᱾ ᱟᱪᱪᱷᱟ, ᱫᱮᱞᱟ ᱵᱚᱱ ᱛᱚᱵᱮ᱾ ᱦᱳᱭ᱾ ᱪᱚᱯᱯᱚᱞ ᱦᱚᱨᱚᱜ ᱛᱟᱢ ᱵᱟᱹᱵᱩ᱾ ᱤᱧ ᱤᱭᱟᱹ ᱟᱪᱪᱷᱟ, ᱛᱚᱵᱮ ᱴᱷᱤᱠ ᱜᱮᱭᱟ᱾ ᱦᱮᱸ, ᱦᱮᱸ᱾ ᱜᱟᱞᱢᱟᱨᱟᱣ ᱫᱚ ᱤᱱᱟᱹ ᱜᱮ ᱦᱟᱸᱜ, ᱛᱚᱵᱮ ᱚᱱᱟ ᱱᱟᱦᱟᱜ ᱤᱭᱟᱹ ᱴᱟᱭᱤᱯ ᱦᱚᱪᱚᱭ, ᱴᱟᱭᱤᱯ ᱦᱚᱪᱚ ᱠᱟᱛᱮᱫ ᱢᱟᱱᱮ ᱟᱨ ᱫᱷᱤᱱᱟᱹᱝ ᱛᱚᱵᱮ ᱮᱢᱟ ᱦᱟᱯᱮ ᱦᱩᱭᱩᱜᱼᱟ᱾ ᱦᱮᱸ, ᱦᱮᱸ᱾ ᱥᱮ ᱪᱮᱫ? ᱦᱮᱸ᱾ ᱦᱮᱸ, ᱦᱮᱸ, ᱦᱮᱸ᱾ ᱦᱮᱸ? ᱪᱮᱫ? ᱦᱮᱸ, ᱦᱮᱸ, ᱴᱷᱤᱠ ᱜᱮᱭᱟ ᱛᱚᱵᱮ᱾ ᱦᱳᱭ, ᱦᱳᱭ᱾ ᱦᱮᱸ, ᱚᱱᱟ ᱫᱚ ᱦᱟᱸᱜ ᱟᱞᱮ ᱞᱮ ᱮᱢ ᱦᱟᱛᱟᱲᱟ ᱦᱟᱸᱜ᱾ ᱛᱟᱨᱯᱚᱨᱮ ᱚᱱᱟ ᱫᱚ ᱦᱟᱸᱜ ᱟᱯᱮ ᱡᱟᱦᱟᱸ ᱛᱤᱥᱚᱜ ᱡᱩᱛᱩᱜ ᱛᱟᱯᱮᱭᱟ ᱦᱟᱸᱜ, ᱩᱱ ᱡᱚᱠᱷᱚᱱ ᱯᱮ ᱮᱢᱚᱜᱼᱟ᱾ ᱦᱮᱸ, ᱡᱚᱠᱷᱚᱱ ᱦᱟᱸᱜ ᱟᱯᱮ ᱱᱚᱣᱟ ᱦᱟᱸᱜ ᱯᱮ ᱪᱟᱞᱟᱜᱼᱟ ᱥᱮ, ᱫᱚᱨᱠᱷᱟᱥᱛᱚ ᱮᱢᱚᱜ ᱯᱮ ᱪᱟᱞᱟᱜᱼᱟ, ᱩᱱ ᱡᱚᱠᱷᱚᱱ ᱫᱚ ᱟᱯᱮᱭᱟᱜ ᱠᱷᱚᱨᱚᱪᱚᱜ ᱜᱮᱭᱟ ᱥᱮ᱾ ᱩᱱ ᱡᱚᱠᱷᱚᱱ ᱱᱚᱣᱟ ᱠᱷᱚᱨᱚᱪ ᱦᱚᱸᱯᱮ ᱮᱢᱟ, ᱥᱮ ᱪᱮᱫ? ᱱᱤᱛᱚᱜ ᱟᱯᱮᱭᱟᱜ ᱢᱟᱱᱮ ᱱᱚᱣᱟ ᱠᱚ ᱤᱭᱟᱹ ᱵᱟᱲᱟ ᱛᱮᱜᱮ ᱛᱚ, ᱦᱮᱸ, ᱟᱫᱚ ᱚᱱᱟ ᱠᱷᱟᱹᱛᱤᱨ ᱛᱮ ᱚᱱᱟ ᱫᱚ, ᱦᱮᱸ, ᱵᱮᱵᱚᱥᱛᱷᱟ ᱦᱩᱭᱩᱜᱼᱟ ᱡᱟᱜᱮ᱾ ᱦᱮᱸ, ᱟᱨ ᱚᱱᱟ ᱫᱚ ᱢᱤᱫᱴᱟᱝ ᱪᱤᱴᱷᱤ ᱴᱟᱭᱤᱯ ᱫᱚ ᱦᱟᱸᱜ ᱵᱮᱥᱤ ᱠᱷᱚᱨᱚᱪ ᱨᱮᱱᱟᱜ ᱵᱮᱯᱟᱨ ᱫᱚ ᱵᱟᱝ ᱠᱟᱱᱟ᱾ ᱦᱮᱸ? ᱦᱮᱸ? ᱱᱚᱣᱟ ᱱᱤᱭᱮ ᱛᱮᱫᱚ ᱟᱫᱚ ᱢᱮᱱ ᱜᱮ ᱵᱟᱵᱚᱱ ᱢᱮᱱ ᱵᱟᱲᱟᱭᱟ, ᱜᱚᱞᱯᱚ ᱵᱟᱵᱚᱱ ᱜᱚᱞᱯᱚ ᱵᱟᱲᱟᱭᱟ᱾ ᱟᱫᱚ ᱱᱚᱜᱼᱚᱭ ᱛᱚ ᱜᱚᱞᱯᱚ ᱫᱚ ᱱᱚᱰᱮ ᱜᱮ ᱤᱭᱟᱹᱭᱮᱱᱟ᱾ ᱦᱮᱸ᱾ ᱢᱩᱪᱟᱹᱫ ᱮᱱ ᱛᱟᱵᱚᱱᱟ᱾ ᱦᱮᱸ᱾ ᱟᱸᱡᱚᱢ ᱞᱟᱹᱜᱤᱫ ᱜᱮᱵᱚᱱ ᱦᱚᱦᱚ᱾ ᱦᱳᱭ᱾ ᱦᱮᱸ ᱛᱚ᱾ ᱦᱮᱸ, ᱦᱮᱸ, ᱦᱮᱸ᱾ ᱡᱟᱛᱮ ᱟᱵᱚᱣᱟᱜ ᱡᱟᱦᱟᱸ ᱠᱚᱜᱮ ᱤᱭᱟᱹ ᱵᱟᱹᱱᱩᱜ ᱛᱟᱵᱚᱱᱟ᱾ ᱵᱷᱟᱹᱞᱤ ᱠᱟᱛᱷᱟ ᱜᱮ ᱥᱮ ᱠᱟᱱᱟ᱾ ᱦᱮᱸ, ᱵᱟᱝ, ᱵᱟᱝ᱾ ᱦᱮᱸ᱾ ᱡᱟᱛᱮ ᱟᱵᱚᱣᱟᱜ ᱵᱷᱟᱹᱞᱤ ᱛᱟᱵᱚᱱ᱾ ᱦᱮᱸ? ᱱᱤᱛᱚᱜ ᱦᱟᱱᱮ ᱤᱭᱟᱹ ᱠᱚ ᱵᱚᱱᱫᱚ, ᱟᱵᱚᱣᱟᱜ ᱡᱩᱫᱤ ᱱᱚᱣᱟ ᱵᱚᱱᱫᱚ ᱛᱟᱵᱚᱱᱟ, ᱦᱚᱲᱟᱜ ᱥᱤᱧᱚᱛ ᱫᱚ ᱵᱚᱱ ᱧᱟᱢᱟ? ᱵᱟᱵᱚᱱ ᱧᱟᱢᱟ᱾ ᱦᱮᱸ, ᱟᱪᱪᱷᱟ, ᱛᱟᱦᱚᱞᱮ ᱫᱚ ᱴᱷᱤᱠ ᱜᱮᱭᱟ᱾ ᱦᱮᱸ ᱛᱚ, ᱴᱷᱤᱠ ᱜᱮᱭᱟ᱾ ᱦᱳᱭ᱾ ᱦᱮᱸ? ᱚᱱᱟ ᱠᱚᱫᱚ ᱤᱫᱤ ᱯᱮ᱾ ᱚᱱᱟ ᱧᱩᱛᱩᱢ ᱛᱮᱫ ᱢᱟᱱᱮ ᱪᱮᱫ ᱠᱟᱱ ᱛᱟᱯᱮᱭᱟ, ᱚᱱᱮ ᱚᱱᱟ ᱤᱭᱟᱹ ᱛᱮᱫ? ᱦᱮᱸ, ᱪᱮᱫ ᱠᱟᱱᱟ? ᱞᱟᱹᱭ ᱢᱮ ᱢᱟ, ᱢᱟ, ᱵᱷᱟᱞᱤ ᱧᱚᱜ᱾ ᱪᱮᱫ? ᱦᱮᱸ, ᱪᱮᱫ ᱠᱟᱱᱟ? ᱡᱚᱱᱚᱠᱚᱞᱭᱟᱱ ᱥᱚᱢᱤᱛᱤ ᱥᱚᱱᱤᱨᱵᱷᱚᱨ ᱫᱚᱞ᱾ ᱡᱚᱱᱚᱠᱚᱞᱭᱟᱱ ᱥᱚᱢᱤᱛᱤ? ᱥᱚᱱᱤᱨᱵᱷᱚᱨ ᱫᱚᱞ᱾ ᱥᱮ, ᱚ᱾ ᱪᱮᱫ? ᱦᱮᱸ᱾ ᱡᱚᱱᱚᱠᱚᱞᱭᱟᱱ ᱚᱱᱟ ᱠᱟᱱ ᱜᱮᱭᱟ ᱛᱚ, ᱡᱚᱱᱚᱠᱚᱞᱭᱟᱱ ᱥᱚᱢᱤᱛᱤ ᱥᱚᱱᱤᱨᱵᱷᱚᱨ ᱫᱚᱞ᱾ ᱡᱚᱱᱚᱠᱚᱞᱭᱟᱱ ᱥᱚᱢᱤᱛᱤ᱾ ᱥᱚᱢᱤᱛᱤ ᱥᱚᱱᱤᱨᱵᱷᱚᱨ ᱫᱚᱞ᱾ ᱟᱪᱪᱷᱟ, ᱟᱪᱪᱷᱟ᱾ ᱤᱱᱟᱹ ᱦᱤᱞᱳᱜ ᱚᱞ ᱫᱚᱦᱚ ᱠᱟᱫᱟ ᱦᱟᱸᱜ, ᱢᱤᱫᱴᱤᱡ ᱠᱟᱜᱚᱡᱽ ᱨᱮ ᱚᱞ ᱫᱚᱦᱚ ᱠᱟᱫᱟ, ᱫᱚᱠᱟᱱ ᱨᱮ ᱫᱚᱦᱚ ᱠᱟᱫᱟ᱾ ᱛᱟᱦᱚᱞᱮ ᱛᱚ ᱴᱷᱤᱠ ᱜᱮᱭᱟ᱾ ᱦᱮᱸ᱾ ᱦᱮᱸ, ᱚᱱᱟ ᱵᱮᱝᱠ ᱨᱮᱱᱟᱜ ᱯᱟᱥᱵᱩᱠ ᱨᱮᱦᱚᱸ ᱢᱮᱱᱟᱜ ᱜᱮᱭᱟ᱾ ᱚᱱᱟ ᱯᱮ ᱵᱮᱝᱠ ᱨᱮᱱᱟᱜ ᱯᱟᱥᱵᱩᱠ ᱨᱮᱦᱚᱸ ᱢᱮᱱᱟᱜ ᱜᱮᱭᱟ᱾ ᱚ, ᱦᱮᱸ᱾ ᱦᱮᱸ᱾ ᱪᱮᱛᱟᱱ ᱨᱮ ᱵᱟᱹᱱᱩᱜᱼᱟ? ᱮ ᱫᱟ, ᱚᱸᱰᱮ ᱪᱮᱛᱟᱱ ᱨᱮ? ᱦᱮᱸ᱾ ᱦᱮᱸ? ᱡᱚᱱᱚᱠᱚᱞᱭᱟᱱ ᱥᱚᱢᱤᱛᱤ᱾ ᱟᱫᱚ ᱵᱟᱝ ᱜᱮ ᱛᱟᱦᱮᱱ ᱠᱮᱭᱟ, ᱟᱫᱚ 10 ᱡᱚᱱ ᱛᱚ ᱢᱮᱱᱟᱜ ᱠᱚᱣᱟ᱾ ᱢᱮᱱᱟᱜ ᱵᱚᱱ ᱜᱮᱭᱟ ᱥᱮ, 12 ᱡᱚᱱ ᱢᱩᱫᱽ ᱨᱮ᱾ ᱚ, ᱢᱟᱱᱮ ᱤᱭᱟᱹ ᱢᱩᱫᱽ ᱨᱮ ᱫᱮᱥᱮ, ᱱᱚᱛᱮ ᱧᱚᱜ, ᱱᱚᱛᱮ ᱧᱚᱜ ᱢᱮ ᱚᱱᱟ᱾ ᱤᱭᱟᱹ, ᱪᱮᱫ ᱠᱟᱱ ᱛᱟᱯᱮᱭᱟ? ᱢᱟᱱᱮ ᱯᱩᱨᱟᱹ ᱫᱚ ᱵᱟᱹᱱᱩᱜᱼᱟ ᱱᱚᱣᱟ ᱨᱮ ᱚᱞ ᱫᱚ᱾ ᱦᱮᱸ, ᱡᱚᱱᱚᱠᱚᱞᱭᱟᱱ ᱢᱚᱦᱤᱞᱟ ᱛᱮ ᱚᱞ ᱢᱮᱱᱟᱜᱼᱟ᱾ ᱥᱚᱱᱤᱨᱵᱷᱚᱨ ᱫᱚᱞ, ᱦᱮᱸ᱾ ᱦᱮᱸ, ᱚᱱᱟ ᱠᱟᱱ ᱛᱟᱠᱚᱣᱟ᱾ ᱦᱮᱸ, ᱦᱮᱸ, ᱴᱷᱤᱠ, ᱴᱷᱤᱠ᱾ ᱟᱨ ᱥᱛᱷᱟᱯᱤᱛᱚ ᱫᱚ ᱠᱟᱱ ᱛᱟᱯᱮᱭᱟ 19/4/2005᱾ ᱟᱜᱮ ᱠᱟᱱᱟ, ᱟᱜᱮ ᱨᱮᱭᱟᱜ ᱠᱟᱛᱷᱟ ᱫᱚ ᱵᱟᱭ ᱤᱭᱟᱹ ᱟᱠᱟᱫᱟ᱾ ᱵᱟᱝ, ᱩᱱ ᱠᱷᱚᱱᱟᱜ ᱠᱟᱱ ᱜᱮᱭᱟ ᱜᱮᱛᱟ ᱠᱚ ᱡᱟᱹᱱᱤᱡ᱾ ᱦᱮᱸ, ᱦᱮᱸ᱾ ᱵᱟᱝ, ᱩᱱ ᱠᱷᱚᱱᱟᱜ ᱠᱟᱱ ᱛᱟᱠᱚ ᱜᱮᱭᱟ 19/4/2005᱾ ᱟᱫᱚ ᱱᱩᱠᱩ ᱠᱚ ᱞᱟᱹᱭ ᱫᱟᱲᱮᱭᱟᱜᱼᱟ ᱛᱚ᱾ ᱟᱪᱪᱷᱟ, ᱟᱪᱪᱷᱟ᱾ ᱦᱮᱸ, ᱦᱮᱸ᱾ ᱦᱮᱸ, ᱛᱟᱞᱟ ᱛᱮᱠᱚ ᱠᱚ ᱞᱟᱹᱭ ᱫᱟᱲᱮᱭᱟᱜᱼᱟ᱾ ᱢᱟᱱᱮ ᱩᱱᱟᱹᱜ ᱫᱤᱱ ᱨᱮᱱᱟᱜ ᱤᱭᱟᱹ ᱠᱟᱱ ᱜᱮᱭᱟ᱾ 2005 ᱨᱮᱱᱟᱜ ᱢᱟᱱᱮ ᱠᱟᱱᱟ᱾ ᱢᱟᱱᱮ ᱩᱱᱟᱹᱜ ᱫᱤᱱ ᱨᱮ ᱟᱯᱮᱭᱟᱜ ᱨᱮᱡᱤᱥᱴᱟᱨ ᱥᱮ ᱤᱭᱟᱹ ᱯᱮ ᱤᱭᱟᱹ, ᱢᱟᱱᱮ ᱚᱱᱩᱢᱳᱫᱚᱱ ᱧᱟᱢ ᱟᱠᱟᱱᱟ᱾ ᱦᱮᱸ? ᱩᱱ ᱠᱷᱚᱱᱟᱜ ᱠᱟᱱ ᱜᱮᱭᱟ᱾ ᱛᱟᱞᱟ ᱛᱮᱠᱚ ᱠᱚ ᱞᱟᱹᱭ ᱫᱟᱲᱮᱭᱟᱜᱼᱟ ᱱᱩᱠᱩ᱾ ᱦᱮᱸ, ᱦᱮᱸ᱾ ᱟᱪᱪᱷᱟ, ᱛᱚᱵᱮ ᱴᱷᱤᱠ ᱜᱮᱭᱟ᱾ ᱛᱟᱦᱮᱸ ᱞᱮᱱᱟᱭ, ᱩᱱᱠᱩ ᱠᱚ ᱥᱚᱲᱮ ᱤᱥᱤᱱ ᱨᱮᱫᱚ ᱠᱚ ᱛᱟᱦᱮᱸ ᱞᱮᱱᱟ, ᱩᱱ ᱥᱚᱢᱚᱭ ᱠᱷᱚᱱ ᱤᱭᱟᱹ ᱟᱠᱟᱱ ᱛᱟᱠᱚᱣᱟ᱾ ᱛᱟᱦᱚᱞᱮ ᱫᱚ ᱴᱷᱤᱠ ᱜᱮᱭᱟ᱾ ᱦᱮᱸ᱾ ᱦᱳᱭ, ᱦᱮᱸ᱾ ᱦᱮᱸ, ᱛᱟᱦᱚᱞᱮ ᱫᱚ, ᱦᱮᱸ? ᱯᱚᱭᱥᱟ ᱱᱤᱭᱮᱛᱮ? ᱦᱮᱸ᱾ ᱟᱫᱚ ᱯᱚᱭᱥᱟ ᱫᱚ ᱚᱱᱟ ᱠᱷᱚᱱᱟᱜ ᱦᱩᱭ ᱠᱟᱱ ᱛᱟᱞᱮᱭᱟ 9/1/2019 ᱠᱷᱚᱱ᱾ ᱟᱨ ᱛᱮᱦᱮᱧ ᱦᱟᱸᱜ ᱦᱮᱸ ᱛᱚ ᱵᱟᱭ ᱤᱭᱟᱹ ᱵᱟ, ᱟᱯᱮ ᱡᱟᱦᱟᱸ ᱛᱤᱱᱟᱹᱜ ᱯᱮ ᱦᱟᱛᱟᱣ ᱟᱠᱟᱱ, ᱦᱮᱸ ᱥᱮ? ᱡᱟᱦᱟᱸ ᱛᱤᱱᱟᱹᱜ ᱯᱮ ᱦᱟᱛᱟᱣ ᱟᱠᱟᱫᱟ, ᱚᱱᱟ ᱫᱚ ᱦᱟᱸᱜ ᱢᱟᱱᱮ 1,50,000 ᱠᱟᱱᱟ᱾ ᱦᱮᱸ ᱥᱮ? ᱦᱮᱸ, 1,50,000᱾ ᱦᱮᱸ, ᱦᱮᱸ᱾ ᱛᱚ ᱚᱱᱟ ᱢᱩᱫᱽᱨᱮ 1,40,000 ᱩᱱᱤ ᱦᱟᱛᱟᱣ ᱟᱠᱟᱫᱟ᱾ ᱦᱮᱸ᱾ ᱦᱮᱸ? ᱦᱮᱸ᱾ ᱟᱫᱚ ᱴᱷᱤᱠ ᱜᱮᱭᱟ, ᱚᱱᱟ ᱵᱩᱡᱽ ᱥᱩᱡᱽ ᱠᱟᱛᱮᱫ ᱢᱟᱱᱮ ᱚᱱᱠᱟ ᱫᱚᱨᱠᱷᱟᱥᱛᱚ ᱛᱮ ᱚᱞ ᱦᱩᱭᱩᱜᱼᱟ᱾ ᱦᱮᱸ ᱥᱮ? ᱡᱮ ᱩᱱᱤ ᱛᱟᱦᱚᱞᱮ ᱫᱚ ᱟᱯᱮᱭᱟᱜ ᱢᱟᱱᱮ ᱞᱳᱱ ᱫᱚ ᱠᱟᱱᱟ 1,50,000᱾ ᱚᱱᱟ ᱢᱩᱫᱽᱨᱮ 1,40,000 ᱩᱱᱤ ᱦᱟᱛᱟᱣ ᱠᱮᱫᱟ, 10,000 ᱟᱯᱮ ᱯᱮ ᱦᱟᱛᱟᱣ ᱠᱮᱫᱟ᱾ ᱦᱮᱸ, ᱚᱱᱠᱟ ᱠᱚ ᱦᱟᱛᱟᱣ ᱞᱮᱫᱟ, ᱟᱫᱚ ᱚᱱᱟ ᱠᱚᱫᱚ ᱠᱚ ᱮᱢ ᱠᱟᱫᱟ, ᱩᱱᱤ ᱢᱤᱫ ᱦᱚᱲ ᱛᱮᱫ ᱵᱟᱭ ᱮᱢ ᱠᱟᱫᱟ᱾ ᱦᱮᱸ, ᱦᱮᱸ᱾ ᱟᱫᱚ ᱠᱟᱛᱷᱟ ᱛᱮᱫᱚ ᱩᱞᱞᱮᱠᱷ ᱛᱟᱦᱮᱱᱟ ᱡᱮ 1,50,000 ᱢᱩᱫᱽᱨᱮ ᱩᱱᱤ 1,40,000 ᱜᱮ ᱦᱟᱛᱟᱣ ᱠᱟᱫᱟ᱾ ᱦᱮᱸ᱾ ᱟᱨ ᱟᱯᱮ ᱚᱱᱟ 10,000 ᱯᱮ ᱦᱟᱛᱟᱣ ᱞᱮᱫᱟ, ᱚᱱᱟ ᱠᱚᱨᱮᱱᱟᱜ ᱫᱚ ᱤᱭᱟᱹ ᱠᱚᱦᱚᱸ ᱯᱮ ᱮᱢ ᱠᱟᱫᱟ? ᱦᱮᱸ, ᱮᱢ ᱠᱟᱫᱟᱞᱮ᱾ ᱦᱮᱸ᱾ ᱢᱩᱞ ᱥᱩᱫ ᱡᱚᱛᱚ ᱞᱮ ᱮᱢ ᱠᱟᱫᱟ᱾ ᱟᱪᱪᱷᱟ, ᱦᱮᱸ, ᱴᱷᱤᱠ ᱜᱮᱭᱟ᱾ ᱴᱷᱤᱠ ᱜᱮᱭᱟ ᱛᱚᱵᱮ, ᱦᱮᱸ? ᱦᱮᱸ, ᱴᱷᱤᱠ ᱜᱮᱭᱟ᱾ ᱥᱩᱫ ᱦᱚᱸᱧ ᱮᱢ ᱠᱮᱫᱟ, ᱩᱱ ᱨᱮᱜᱮ ᱤᱧ ᱫᱚᱧ ᱦᱟᱛᱟᱣ ᱞᱮᱫᱟ, ᱩᱱ ᱥᱚᱢᱚᱭ ᱨᱮᱜᱮᱧ ᱮᱢ ᱠᱮᱫᱟ ᱵᱟᱱᱟᱨ ᱜᱮ᱾ ᱦᱮᱸ, ᱦᱮᱸ᱾ ᱤᱧᱟᱹᱜ ᱫᱚ ᱪᱩᱠᱟᱹ ᱪᱟᱵᱟ ᱟᱠᱟᱱ ᱛᱤᱧᱟ᱾ ᱴᱷᱤᱠ, ᱴᱷᱤᱠ, ᱴᱷᱤᱠ᱾ ᱦᱮᱸ᱾ ᱦᱮᱸ, ᱴᱷᱤᱠ ᱜᱮᱭᱟ ᱛᱚᱵᱮ᱾ ᱦᱮᱸ, ᱦᱮᱸ᱾